ᱛᱤᱦᱤᱧ ᱟᱹᱞᱤᱧᱟᱜ ᱯᱟᱹᱛᱭᱟᱹᱣ ᱨᱮ ᱦᱤᱫᱤᱡ ᱢᱮᱫ ᱛᱮ ᱠᱚᱭᱚᱜ ᱠᱮᱫ ᱛᱮ, ᱱᱚᱣᱟ ᱟᱹᱞᱤᱧᱟᱜ ᱩᱫᱟᱹᱨ ᱢᱚᱱᱮ ᱨᱮ ᱦᱤᱥᱟᱹᱲᱤᱭᱟ ᱠᱩᱲᱤ ᱨᱟᱢᱟ ᱛᱮ ᱨᱟᱢ ᱮᱥᱮᱫ ᱠᱮᱫᱟᱭᱟ ᱵᱚᱠᱚᱧ, ᱨᱟᱢ ᱮᱥᱮᱫ ᱠᱮᱫᱟᱭ᱾ ᱫᱟᱫᱟ, ᱤᱧ ᱫᱚ ᱚᱱᱟ ᱠᱚᱫᱚ ᱪᱮᱫ ᱦᱚᱸ ᱵᱟᱹᱧ ᱵᱩᱡᱷᱟᱹᱣᱟ ᱫᱟᱫᱟ᱾ ᱤᱧ ᱫᱩᱧ ᱵᱟᱲᱟᱭᱟ, ᱯᱟᱲᱦᱟᱣ ᱦᱚᱪᱚᱧ ᱠᱟᱱᱟ ᱵᱮᱱ ᱟᱵᱮᱱ, ᱟᱨ ᱴᱟᱠᱟ ᱦᱚᱸᱧ ᱧᱟᱢᱟ ᱟᱵᱮᱱ ᱴᱷᱮᱱ᱾ ᱟᱨ ᱟᱹᱞᱤᱧ ᱦᱚᱸ ᱴᱟᱠᱟ ᱞᱤᱧ ᱮᱢᱚᱜᱼᱟ, ᱡᱩᱫᱤ ᱟᱹᱞᱤᱧ ᱨᱟᱹᱥᱠᱟᱹ ᱦᱚᱪᱚ ᱞᱮᱠᱟ ᱠᱟᱹᱢᱤ ᱵᱮᱱ ᱩᱫᱩᱜ ᱤᱫᱤ ᱠᱷᱟᱱ᱾ ᱛᱟᱨ ᱢᱟᱱᱮ? ᱢᱟᱱᱮ ᱫᱚ, ᱟᱯᱟᱲᱦᱤ ᱛᱤᱧ ᱟᱸᱡᱚᱢ ᱟᱠᱟᱫᱟ ᱵᱚᱠᱚᱧ, ᱛᱟᱞᱟ ᱫᱚ ᱦᱳᱥᱴᱮᱞ ᱠᱷᱚᱱ ᱦᱚᱸ ᱵᱚᱞ ᱮᱱᱮᱡ ᱯᱟᱛᱟ ᱯᱚᱨᱚᱵᱽ ᱠᱚᱭ ᱠᱟᱢᱥᱟᱜ ᱠᱟᱱᱛᱮ ᱯᱟᱹᱣᱨᱟᱹ ᱦᱟᱺᱰᱤ ᱠᱚ ᱦᱚᱸᱭ ᱪᱤᱭᱟᱹ ᱜᱚᱫ ᱟᱠᱟᱫᱟ᱾ ᱟᱨ ᱚᱱᱟ ᱠᱚ ᱠᱷᱟᱹᱛᱤᱨ ᱛᱮᱜᱮ ᱡᱟᱹᱱᱤᱡ ᱥᱮᱨᱢᱟ ᱯᱩᱨᱟᱹᱣ ᱵᱤᱱᱤᱰ ᱨᱮᱦᱚᱸᱭ ᱛᱟᱹᱯᱩᱜ ᱛᱟᱦᱮᱱ ᱠᱟᱱᱟ᱾ ᱢᱮᱱᱠᱷᱟᱱ ᱵᱚᱠᱚᱧ, ᱭᱟ, ᱟᱵᱮᱱ ᱡᱟᱦᱟᱸ ᱢᱚᱱᱮᱛᱮ ᱵᱮᱥ ᱵᱮᱱ ᱵᱩᱡᱟ ᱥᱮ, ᱚᱱᱟ ᱨᱮᱫᱚ ᱢᱟᱱᱟ ᱠᱟᱛᱮ ᱦᱚᱸ ᱵᱟᱵᱮᱱ ᱫᱚᱵᱚᱱᱚᱜᱼᱟ᱾ ᱢᱮᱱᱠᱷᱟᱱ ᱟᱹᱞᱤᱧ ᱡᱟᱦᱟᱸ ᱟᱢ ᱦᱤᱞᱤ ᱛᱟᱹᱞᱤᱧ ᱞᱤᱧ ᱨᱤᱠᱤᱲ ᱠᱟᱜᱼᱟ, ᱪᱮ ᱟᱹᱵᱤᱱᱟᱜ ᱨᱤ ᱯᱟᱹᱦᱩᱲ ᱵᱤᱱ ᱦᱟᱹᱵᱤᱡ ᱠᱷᱚᱨᱚᱪ ᱠᱷᱚᱨᱪᱟ ᱮᱢᱚᱜ ᱫᱚᱭᱟ ᱵᱚᱠᱚᱧ, ᱵᱟᱝ ᱜᱮᱞᱤᱧ ᱯᱟᱹᱪᱟᱹᱜᱼᱟ᱾ ᱮ ᱜᱚ, ᱢᱮᱱᱮᱫ ᱟᱹᱧ, ᱦᱚᱯᱚᱱ ᱡᱚᱠᱷᱚᱱ ᱜᱟᱯᱟ ᱦᱳᱥᱴᱮᱞ ᱪᱟᱞᱟᱜ ᱢᱮᱱᱮᱜᱼᱟ, ᱦᱮᱸ, ᱪᱮᱫ ᱠᱚ ᱡᱚᱢ ᱥᱟᱱᱟᱭᱮ ᱠᱟᱱᱟ, ᱛᱟᱦᱞᱮ ᱠᱷᱟᱱ ᱚᱱᱟ ᱠᱚ ᱠᱩᱲᱟᱹ ᱡᱩᱲᱟᱹᱣᱟᱭ ᱢᱮ᱾ ᱤᱧ ᱫᱚ ᱠᱟᱹᱴᱤᱡ ᱴᱟᱠᱟ ᱨᱮᱭᱟᱜ ᱤᱧ ᱩᱭᱦᱟᱹᱨ ᱵᱷᱟᱵᱽᱱᱟ ᱞᱮᱜᱮ᱾ ᱦᱳᱭ, ᱫᱮᱞᱟ ᱦᱚᱯᱚᱱ᱾ ᱪᱚᱞᱚ᱾ ᱵᱟᱝᱟ, ᱤᱧ ᱦᱚᱸ ᱟᱫᱚ, ᱦᱮᱸ, ᱵᱟᱹᱧ ᱵᱤᱞᱚᱢᱟ᱾ ᱤᱧ ᱦᱚᱸ ᱥᱟᱜᱟᱲᱟᱢ ᱫᱟ ᱴᱷᱮᱱ ᱪᱟᱞᱟᱣ ᱠᱟᱛᱮ ᱴᱟᱠᱟ ᱯᱚᱭᱥᱟ ᱨᱮᱱᱟᱜ ᱠᱟᱛᱷᱟᱧ ᱨᱚᱯᱚᱲ ᱜᱚᱴᱟ ᱞᱮᱱ ᱜᱮ᱾ ᱱᱚᱣᱟ ᱱᱤᱛᱚᱜ ᱴᱟᱴᱟ᱾ ᱟᱹᱰᱤ ᱵᱷᱤᱲ ᱜᱮ᱾ ᱪᱮᱬᱮ ᱠᱚᱠᱚ ᱨᱟᱜ ᱨᱟᱜ ᱛᱮᱠᱚ ᱟᱸᱫᱳᱲ ᱪᱟᱵᱟ ᱟᱠᱟᱫᱟ᱾ ᱦᱟᱯᱮ ᱥᱮ, ᱤᱧ ᱦᱚᱸ ᱢᱤᱫᱴᱟᱝ ᱤᱧ ᱥᱮᱨᱮᱧ ᱜᱚᱫ ᱞᱮᱜᱮ᱾ ᱯᱷᱟᱹᱜᱩᱱ ᱵᱚᱸᱜᱟ ᱥᱟᱹᱜᱩᱱ ᱟᱢ ᱫᱚ ᱟᱹᱰᱤ ᱜᱮ ᱪᱚᱢ ᱱᱟᱯᱟᱭᱟ᱾ ᱯᱷᱟᱹᱜᱩᱱ ᱵᱚᱸᱜᱟ ᱥᱟᱹᱜᱩᱱ ᱠᱟᱱ ᱛᱤᱧᱟᱹ ᱯᱟᱥᱮ᱾ ᱟᱡ ᱫᱚ ᱚᱱᱟ ᱵᱟᱭ ᱵᱩᱡᱽ ᱫᱟᱲᱮᱭᱟᱜ ᱠᱟᱱᱟ᱾ ᱤᱭᱟᱹ, ᱱᱚᱣᱟ ᱛᱤᱠᱤᱱ ᱵᱮᱲᱟ ᱱᱚᱣᱟ ᱡᱷᱟᱨᱱᱟ ᱨᱮ ᱛᱩᱯᱩᱱ ᱦᱤᱡᱩᱜᱼᱟ᱾ ᱟᱨ ᱤᱧ ᱱᱚᱰᱮᱧ ᱦᱮᱡ ᱞᱮᱱᱠᱷᱟᱱ ᱟᱢ ᱥᱚᱸᱜᱮ ᱧᱟᱯᱟᱢ ᱦᱩᱭᱩᱜ ᱛᱤᱧ᱾ ᱮᱭ, ᱧᱮᱞ ᱢᱮ, ᱱᱚᱝᱠᱟ ᱵᱤᱱ ᱠᱟᱛᱷᱟ ᱛᱮ ᱟᱹᱛᱷᱟᱹᱲᱤ ᱧᱟᱯᱟᱢ ᱮᱠᱫᱚᱢ ᱟᱞᱚᱢ ᱦᱤᱡᱩᱜᱼᱟ᱾ ᱮᱭ, ᱪᱮᱫᱟᱜ, ᱪᱮᱫᱟᱜ? ᱟᱞᱮ ᱟᱹᱛᱩ ᱠᱚᱲᱟ ᱥᱮ ᱟᱹᱰᱤ ᱛᱮᱫ ᱜᱮᱠᱚ ᱠᱷᱮᱪᱲᱟ ᱜᱮᱭᱟ᱾ ᱧᱮᱞ ᱢᱮ ᱵᱷᱟᱹᱭ, ᱟᱯᱮ ᱟᱹᱛᱩ ᱠᱚᱲᱟ ᱡᱩᱫᱤ ᱤᱧ ᱠᱚ ᱫᱟᱞᱤᱧᱟ ᱵᱟᱝ, ᱛᱚᱵᱮ ᱠᱷᱟᱱ ᱟᱢ ᱜᱮᱢ ᱫᱟᱞ ᱦᱚᱪᱚᱧᱟ᱾ ᱤᱧ ᱫᱚᱧ ᱪᱤᱠᱟᱹᱭᱮᱱ ᱦᱚᱪᱚ? ᱫᱤᱠᱩ ᱛᱟᱢ ᱛᱮᱢ ᱪᱟᱪᱟᱞ ᱠᱟᱜ ᱵᱟᱲᱟᱭ ᱠᱟᱱᱟ᱾ ᱤᱧ ᱫᱚ ᱚᱠᱟ ᱨᱮ ᱛᱤᱱ ᱨᱤᱧ ᱪᱟᱪᱟᱞ ᱠᱟᱜ ᱵᱟᱲᱟᱭᱟ? ᱵᱟᱢ ᱪᱟᱪᱟᱞ ᱠᱟᱜ ᱠᱟᱱᱟ᱾ ᱮᱱ ᱦᱤᱞᱳᱜ ᱵᱚᱞ ᱮᱱᱮᱡ ᱯᱮ ᱦᱮᱡ ᱞᱮᱱᱟ᱾ ᱵᱚᱞ ᱮᱱᱮᱡ ᱠᱟᱛᱮ ᱥᱟᱱᱟᱢ ᱜᱟᱛᱮ ᱠᱚ ᱡᱚᱜ ᱡᱷᱟᱲ ᱠᱚ ᱨᱩᱣᱟᱹᱲ ᱪᱟᱞᱟᱣ ᱮᱱᱟ᱾ ᱟᱨ ᱟᱢ ᱠᱷᱟᱱ ᱩᱱᱠᱩ ᱠᱩᱲᱢᱩ ᱢᱮᱨᱚᱢ ᱞᱮᱠᱟ ᱜᱷᱟᱱᱮᱢ ᱡᱷᱟᱹᱞᱤ ᱛᱟᱦᱮᱸᱭᱮᱱᱟ᱾ ᱟᱨ ᱧᱤᱫᱟᱹ ᱞᱟᱜᱽᱲᱮ ᱮᱱᱮᱡ ᱡᱚᱠᱷᱚᱡ ᱦᱚᱸ ᱦᱟᱺᱰᱤ ᱯᱟᱹᱣᱨᱟᱹ ᱧᱩ ᱵᱷᱩᱛᱟᱹᱲ ᱠᱟᱛᱮ ᱨᱮᱸᱜᱮᱡ ᱥᱩᱠᱨᱤ ᱞᱮᱠᱟᱢ ᱦᱚᱸᱰᱟ ᱦᱩᱸᱰᱤ ᱵᱟᱲᱟᱭ ᱠᱟᱱᱟ᱾ ᱮ ᱨᱚᱵᱟ, ᱟᱪᱪᱷᱟᱢ ᱫᱩᱥᱤᱧ ᱠᱟᱱᱟ, ᱛᱤᱨ ᱫᱩᱧ ᱦᱩᱸᱰᱟᱹ ᱦᱩᱸᱰᱤ ᱵᱟᱲᱟᱭᱟ? ᱪᱮᱫᱟᱜ ᱮᱱᱛᱮᱢ ᱫᱤᱥᱟᱹᱭᱟ? ᱯᱮᱸᱜᱷᱟ ᱵᱟᱹᱵᱩ ᱫᱚ ᱪᱮᱯᱚᱱ ᱥᱤᱫᱚᱢ ᱛᱟᱠᱚ ᱥᱟᱶ ᱯᱟᱹᱣᱨᱟᱹ ᱧᱩ ᱨᱮᱢ ᱦᱮᱯᱨᱟᱣ ᱟᱠᱟᱱ ᱟᱨ ᱟᱠᱷᱲᱟ ᱨᱮᱦᱚᱸ ᱛᱩᱢᱫᱟᱹᱜ ᱜᱚᱜ ᱠᱟᱛᱮ ᱵᱟᱵᱟ ᱫᱚᱱ ᱟᱛᱮᱢ ᱯᱟᱥᱠᱟᱭᱮ᱾ ᱟᱞᱮ ᱟᱹᱛᱩ ᱠᱚᱲᱟ ᱠᱚ ᱢᱮᱱ ᱩᱛᱟᱹᱨ ᱠᱮᱫᱟ᱾ ᱪᱮᱫ ᱠᱚ ᱢᱮᱱ ᱠᱮᱫᱟ? ᱱᱩᱭ ᱪᱩᱸᱫ ᱵᱷᱩᱠᱩ ᱫᱚᱭᱟ ᱱᱚᱣᱟ ᱟᱹᱛᱩ ᱨᱮ ᱢᱟᱹᱞᱤᱠ ᱩᱛᱟᱹᱨᱮᱱ ᱫᱚ᱾ ᱮᱭ, ᱥᱟᱹᱨᱤ ᱜᱮ ᱚᱱᱠᱟ ᱠᱚ ᱢᱮᱱ ᱠᱮᱫᱟ? ᱦᱮᱸ, ᱵᱟᱠᱷᱟᱱ ᱫᱚ᱾ ᱮ ᱨᱚᱜᱟ᱾ ᱮᱭ, ᱯᱟᱪᱷᱮ ᱫᱚ ᱟᱞᱟᱝᱟᱜ ᱠᱟᱛᱷᱟ ᱠᱚ ᱵᱟᱲᱟᱭ ᱠᱮᱫ ᱜᱮᱪᱚ ᱠᱚ᱾ ᱫᱷᱟᱹᱴ, ᱤᱧ ᱵᱚᱛᱚᱨ ᱜᱤᱧ ᱵᱩᱡᱽ ᱮᱫᱟ᱾ ᱢᱟᱱᱟ ᱜᱩᱸᱰᱨᱤ ᱞᱮᱠᱟ ᱴᱟᱯᱚᱜ ᱠᱟᱛᱮ ᱦᱚᱲᱮ ᱴᱷᱩᱠᱟᱹᱣ ᱠᱚ ᱴᱷᱩᱠᱟᱹᱣ ᱠᱤᱫᱤᱧ ᱜᱮ᱾ ᱚᱠᱚᱭ ᱵᱟᱰᱟᱭ, ᱡᱚᱛᱚ ᱦᱚᱲᱟᱜ ᱢᱚᱱᱮ ᱛᱚ ᱵᱟᱝ ᱥᱚᱢᱟᱱᱟ᱾ ᱟᱭᱳ ᱜᱚ᱾ ᱮᱭ, ᱮᱭ, ᱦᱟᱱᱮ, ᱦᱟᱱᱮ ᱮᱱᱦᱤᱞᱳᱜ ᱪᱟᱫᱚᱨ ᱤᱫᱤ ᱞᱮᱫ ᱛᱟᱢ᱾ ᱟᱪᱪᱷᱟ᱾ ᱤᱧ ᱫᱚ ᱟᱫᱚ ᱵᱟᱹᱱᱩᱜ ᱤᱧᱟ, ᱤᱧᱤᱧ ᱵᱟᱜᱟᱣᱮᱱ ᱛᱟᱢᱟ, ᱤᱧ ᱫᱚ ᱟᱫᱚ ᱵᱟᱹᱧ ᱴᱮᱠᱟᱜ ᱠᱟᱱ ᱛᱟᱢᱟ᱾ ᱮᱭ, ᱟᱫᱚ ᱯᱚᱠᱷᱟ ᱜᱷᱟᱛ ᱨᱩᱜᱤ ᱞᱮᱠᱟ ᱞᱟᱠᱟᱲ ᱞᱩᱠᱩᱲ ᱩᱛᱟᱹᱨᱮᱱ ᱫᱚ᱾ ᱵᱟᱠᱷᱟᱡ ᱵᱟᱢ ᱞᱟᱠᱟᱲ ᱞᱩᱠᱩᱲᱚᱜᱼᱟ, ᱥᱟᱞᱟ ᱱᱚᱣᱟ ᱫᱤᱱᱟᱹᱢᱟᱱ ᱫᱤᱱ ᱡᱩᱫᱤ ᱜᱷᱮᱨᱟᱣ ᱠᱟᱛᱮ ᱠᱚ ᱴᱷᱩᱠᱟᱹᱣ ᱞᱮᱱᱟ, ᱚᱠᱟ ᱥᱮᱱ ᱮᱢ ᱫᱟᱹᱲᱟ? ᱫᱚᱨᱠᱟᱨ ᱵᱟᱹᱱᱩᱜ ᱵᱟᱵᱟ, ᱤᱧ ᱫᱚ ᱚᱱᱟ ᱞᱟᱦᱟ ᱨᱮᱜᱤᱧ ᱫᱟᱹᱲ ᱞᱮᱠᱷᱟᱡ ᱜᱮ ᱠᱚᱲᱟ ᱫᱚ᱾ ᱮᱭ, ᱟᱫᱚ ᱛᱟᱲᱟᱢ ᱩᱛᱟᱹᱨᱮᱱ ᱫᱚ᱾ ᱦᱟᱹᱴ, ᱟᱞᱚ ᱥᱮᱢ ᱡᱷᱩᱴᱤᱭᱟᱹᱧᱟ᱾ ᱢᱮᱛᱟᱢ ᱠᱟᱹᱱᱟᱹᱧ, ᱡᱩᱫᱤ ᱠᱚ ᱧᱟᱢ ᱞᱮᱢᱮ ᱵᱟᱝ, ᱛᱚ ᱴᱷᱩᱠᱟᱹᱣ ᱛᱮ ᱯᱟᱦᱲᱟ ᱞᱮᱠᱟ ᱠᱚ ᱛᱟᱥᱮ ᱡᱚᱜ ᱚᱠᱟ ᱞᱮᱠᱟᱢ ᱦᱩᱭᱩᱜᱼᱟ? ᱦᱮᱸ ᱢᱟ, ᱡᱷᱟᱨᱱᱟ ᱰᱟᱹᱰᱤ ᱫᱟᱜ ᱨᱮᱜᱮ ᱥᱮ ᱢᱮᱱᱟᱢᱟ᱾ ᱟᱨ ᱥᱟᱯᱷᱟ ᱠᱟᱛᱮ ᱜᱮ ᱟᱢ ᱪᱟᱞᱟᱜᱼᱟ᱾ ᱟᱨᱮ ᱥᱟᱯᱷᱟ ᱠᱟᱛᱮ ᱪᱟᱞᱟᱜ᱾ ᱟᱹᱰᱤ ᱪᱮᱦᱨᱟ ᱟᱢ ᱫᱚᱢ ᱟᱹᱭᱠᱟᱹᱣ ᱮᱫᱟ, ᱤᱭᱟᱹ ᱜᱮᱢ ᱢᱚᱱᱮ ᱡᱚᱝ ᱠᱟᱱᱟ᱾ ᱥᱟᱞᱟ ᱤᱧᱟᱹᱜ ᱠᱚᱲᱟᱢ ᱪᱟᱯᱚᱭ ᱢᱮᱥᱮ᱾ ᱥᱟᱞᱟ ᱯᱟᱸᱪ ᱜᱷᱚᱲᱟ ᱢᱤᱥᱤᱱ ᱞᱮᱠᱟ ᱛᱤᱱᱟᱹᱜ ᱫᱟᱬᱟᱭ ᱫᱟᱬᱟᱭᱚᱜ ᱠᱟᱱᱟ᱾ ᱫᱚᱨᱠᱟᱨ ᱵᱟᱹᱱᱩᱜ ᱵᱟᱵᱟ, ᱤᱧ ᱫᱚ ᱚᱲᱟᱜ ᱤᱧ ᱪᱟᱞᱟᱜ᱾ ᱮᱭ, ᱟᱫᱚ ᱩᱱᱟᱹᱜ ᱩᱫᱽᱜᱟᱹᱨᱟ ᱧᱟᱢᱟ, ᱩᱱᱟᱹᱜ ᱠᱚᱥᱴᱚ ᱠᱟᱛᱮᱢ ᱦᱮᱡ ᱟᱠᱟᱱᱟ, ᱡᱷᱟᱨᱱᱟ ᱨᱮ ᱵᱟᱢ ᱡᱚᱵᱮ ᱨᱮᱭᱟᱲ ᱫᱷᱟᱨᱟ? ᱪᱮᱫ ᱞᱮᱠᱟ ᱟᱢ ᱫᱚ ᱵᱚᱛᱚᱨ ᱜᱮᱢ ᱞᱟᱹᱭᱫᱟ, ᱚᱱᱟ ᱥᱮ ᱤᱧ ᱜᱮ ᱩᱫᱽᱜᱟᱹᱨᱚᱜ ᱠᱟᱹᱱᱟᱹᱧ, ᱦᱟᱣᱮᱫᱚᱜ ᱠᱟᱹᱱᱟᱹᱧ᱾ ᱟᱪᱪᱷᱟ, ᱪᱮᱫ ᱛᱩᱯᱩ ᱛᱚᱨᱟᱜ ᱜᱮᱢ ᱞᱟᱹᱭᱫᱟ? ᱦᱳᱭ᱾ ᱟᱪᱪᱷᱟ, ᱴᱷᱤᱠ ᱜᱮᱭᱟ᱾ ᱛᱚ ᱥᱮ ᱞᱚᱜᱚᱱ ᱥᱩᱱᱩᱢ ᱥᱟᱵᱚᱱ ᱠᱚ ᱟᱬᱜᱚ ᱟᱫ ᱢᱮ, ᱦᱮᱸ? ᱤᱧ ᱫᱚ ᱡᱚᱵᱮ ᱠᱟᱛᱮ ᱜᱤᱧ ᱪᱟᱞᱟᱜᱼᱟ᱾ ᱪᱚᱞᱚ ᱛᱚᱵᱮ᱾ ᱢᱟᱨᱟᱝ ᱦᱤᱞᱤ᱾ ᱛᱟᱦᱞᱮ ᱱᱟᱯᱟᱭ ᱜᱮ ᱛᱟᱦᱮᱸ ᱠᱟᱱᱟ ᱛᱚ? ᱦᱳᱭ ᱦᱤᱞᱤ, ᱱᱟᱯᱟᱭ ᱜᱤᱧ ᱛᱟᱦᱮᱸ ᱠᱟᱱᱟ᱾ ᱟᱨ ᱯᱚᱨᱤᱠᱠᱷᱟ ᱠᱚ ᱦᱩᱭ ᱮᱱᱟ ᱱᱟᱯᱟᱭ ᱜᱮ? ᱦᱮᱸ ᱦᱤᱞᱤ, ᱟᱹᱰᱤ ᱱᱟᱯᱟᱭ ᱯᱚᱨᱤᱠᱠᱷᱟ ᱦᱩᱭ ᱠᱟᱱᱟ᱾ ᱢᱮᱱᱫᱟᱹᱧ, ᱫᱟᱫᱟ ᱫᱚ ᱵᱟᱹᱧ ᱧᱮᱞ ᱧᱟᱢᱮ ᱠᱟᱱ ᱫᱚ, ᱚᱠᱟᱨᱮ ᱪᱟᱞᱟᱣ ᱠᱟᱱᱟ? ᱦᱮᱸ᱾ ᱛᱟᱯᱚᱨᱮ ᱠᱚ, ᱠᱤᱨᱤᱭᱟ᱾ ᱛᱟᱯᱚᱨᱮ ᱦᱮᱸ, ᱤᱧ ᱦᱮᱡ ᱠᱟᱱᱟ ᱫᱟᱫᱟ᱾ ᱟᱪᱪᱷᱟ, ᱟᱪᱪᱷᱟ᱾ ᱛᱟᱯᱚᱨᱮ ᱱᱟᱯᱟᱭ ᱜᱮᱢ ᱛᱟᱦᱮᱸ ᱠᱟᱱᱟ? ᱦᱳᱭ ᱫᱟᱫᱟ, ᱱᱟᱯᱟᱭ ᱜᱤᱧ ᱛᱟᱦᱮᱸ ᱠᱟᱱᱟ᱾ ᱟᱪᱪᱷᱟ, ᱟᱪᱪᱷᱟ᱾ ᱛᱟᱦᱞᱮ ᱵᱤᱰᱟᱹᱣ ᱠᱚᱫᱚ ᱱᱟᱯᱟᱭ ᱜᱮ ᱦᱩᱭᱮᱱ ᱛᱟᱢᱟ ᱥᱮ? ᱦᱳᱭ ᱫᱟᱫᱟ, ᱵᱤᱰᱟᱹᱣ ᱫᱚ ᱟᱹᱰᱤ ᱱᱟᱯᱟᱭ ᱦᱩᱭ ᱠᱟᱱᱟ ᱫᱟᱫᱟ᱾ ᱮᱭᱟ, ᱤᱧ ᱫᱩᱧ ᱵᱟᱲᱟᱭᱟ, ᱱᱮ ᱦᱟᱹᱵᱤᱡ ᱛᱮ ᱚᱠᱟ ᱪᱟᱱᱟᱪ ᱨᱮᱦᱚᱸ ᱵᱟᱢ ᱛᱟᱯᱚᱜ ᱟᱠᱟᱱᱟ, ᱚᱱᱟᱛᱮ ᱱᱚᱣᱟ ᱢᱟᱫᱽᱫᱷᱚᱢᱤᱠ ᱵᱤᱱᱤᱰ ᱨᱮᱦᱚᱸ ᱵᱟᱢ ᱛᱚᱦᱚᱫ ᱛᱟᱹᱠᱤᱡ ᱛᱟᱢᱤᱧ᱾ ᱢᱮᱱᱠᱷᱟᱱ ᱮᱭᱟ, ᱛᱟᱞᱟ ᱫᱚ ᱱᱮ ᱦᱟᱹᱵᱤᱡ ᱛᱮ ᱚᱠᱟ ᱪᱟᱱᱟᱪ ᱨᱮᱦᱚᱸ ᱢᱤᱫ ᱦᱮᱪᱠᱟᱣ ᱛᱮ ᱵᱟᱭ ᱯᱟᱨᱚᱢ ᱥᱮᱱ ᱫᱟᱲᱮ ᱟᱠᱟᱫ ᱛᱮ, ᱱᱚᱣᱟ ᱢᱟᱫᱽᱫᱷᱚᱢᱤᱠ ᱨᱮᱭᱟᱜ ᱵᱤᱱᱤᱰ ᱨᱮᱦᱚᱸ ᱮᱠᱮᱵᱟᱨᱮ ᱱᱚᱣᱟ ᱠᱟᱱᱟᱰᱤ ᱠᱚ ᱵᱟᱭ ᱞᱮᱵᱮᱫ ᱯᱟᱨᱚᱢ ᱫᱟᱲᱮᱭᱟᱜ ᱠᱟᱱ ᱫᱚ᱾ ᱟᱫᱚ ᱛᱟᱞᱟ ᱦᱟᱛᱟᱝ ᱜᱮ ᱛᱷᱚᱵᱲᱮ ᱜᱮ ᱠᱷᱟᱱ, ᱛᱟᱞᱟ ᱫᱳᱥ ᱫᱚ ᱚᱠᱟ ᱨᱮ ᱛᱟᱭ, ᱞᱟᱹᱭ ᱢᱮᱥᱮ? ᱟᱨᱮ ᱠᱷᱤᱯᱤ, ᱫᱳᱥᱮ ᱠᱟᱹᱱᱟᱹᱧ ᱱᱚᱝᱠᱟᱱ ᱠᱟᱛᱷᱟ ᱫᱚ ᱵᱟᱝ᱾ ᱛᱚᱵᱮ? ᱢᱮᱱᱠᱷᱟᱱ ᱚᱞ ᱯᱟᱲᱦᱟᱣ ᱛᱚ ᱩᱱᱟᱹᱜ ᱟᱞᱜᱟ ᱠᱟᱛᱷᱟ, ᱫᱟᱜ ᱧᱩ ᱞᱮᱠᱟᱱᱟᱜ ᱟᱞᱜᱟ ᱠᱟᱛᱷᱟ ᱫᱚ ᱵᱟᱝ ᱠᱟᱱᱟ᱾ ᱛᱚᱵᱮ ᱡᱮ ᱚᱱᱮ ᱛᱚᱢ ᱵᱩᱡᱽ ᱢᱚᱱᱮ ᱨᱮ ᱫᱟᱲᱮᱭᱟᱜᱼᱟ᱾ ᱨᱤᱥ ᱟᱛᱮ ᱦᱮᱯᱨᱟᱣ ᱨᱮᱭᱟᱜ ᱞᱟᱹᱠᱛᱤ ᱢᱮᱱᱟᱜᱼᱟ᱾ ᱚᱠᱟ ᱞᱮᱠᱟ ᱚᱱᱟ ᱫᱚ? ᱡᱮᱢᱚᱱ ᱥᱮᱨᱢᱟ ᱯᱩᱨᱟᱹᱣ ᱵᱤᱱᱤᱰ ᱨᱮ, ᱦᱮᱸ, ᱦᱟᱛᱟᱝ ᱨᱮᱭᱟᱜ ᱥᱟᱯᱲᱟᱣ᱾ ᱟᱪᱪᱷᱟ᱾ ᱯᱟᱹᱴᱷᱩᱣᱟᱹ ᱠᱚ ᱡᱩᱫᱤ ᱯᱟᱥ ᱞᱟᱹᱜᱤᱫ ᱢᱟ ᱦᱮᱸ ᱜᱮ, ᱦᱮᱸ, ᱴᱷᱟᱶ ᱦᱟᱢᱮᱴ ᱞᱟᱹᱜᱤᱫ ᱦᱚᱸ ᱡᱩᱫᱤ ᱚᱱᱠᱟ ᱢᱚᱱᱮ ᱢᱚᱱᱮ ᱛᱮ ᱨᱤᱥᱟᱹ ᱨᱤᱥᱤ ᱦᱮᱯᱨᱟᱣ ᱫᱚᱦᱚ ᱠᱟᱛᱮ ᱠᱚ ᱯᱟᱲᱦᱟᱣ ᱠᱮᱭᱟ, ᱛᱟᱦᱞᱮ ᱠᱷᱟᱱ ᱪᱟᱱᱟᱪ ᱯᱤᱪᱷᱩ ᱥᱮᱨᱢᱟ ᱯᱩᱨᱟᱹᱣ ᱵᱤᱱᱤᱰ ᱨᱮ ᱢᱤᱫ ᱦᱮᱯᱨᱟᱣ ᱛᱮᱜᱮ ᱠᱚ ᱯᱟᱨᱚᱢ ᱥᱮᱱ ᱫᱟᱲᱮᱭᱟᱜᱼᱟ᱾ ᱪᱮᱞᱮ ᱦᱩᱰᱤᱧ, ᱟᱢ ᱫᱚ ᱟᱨᱚ ᱛᱤᱨᱮᱢ ᱦᱮᱡ ᱮᱱᱟ? ᱛᱟᱞᱟ ᱫᱟᱫᱟ᱾ ᱱᱮᱜᱼᱮ ᱜᱤᱧ ᱦᱮᱡ ᱠᱟᱱᱟ ᱫᱟᱫᱟ᱾ ᱛᱟᱦᱞᱮ ᱱᱟᱯᱟᱭ ᱜᱮᱢ ᱛᱟᱦᱮᱸ ᱠᱟᱱᱟ ᱥᱮ? ᱦᱳᱭ, ᱱᱟᱯᱟᱭ ᱜᱤᱧ ᱛᱟᱦᱮᱸ ᱠᱟᱱᱟ᱾ ᱴᱷᱤᱠ ᱜᱮᱭᱟ, ᱛᱟᱦᱞᱮ ᱢᱟ ᱛᱤ ᱡᱟᱸᱜᱟ ᱠᱚ ᱟᱹᱨᱩᱵ ᱯᱷᱟᱨᱪᱟ ᱵᱟᱲᱟ ᱯᱮ᱾ ᱫᱟᱠᱟ ᱠᱚ ᱡᱚᱢ ᱢᱮ, ᱦᱳᱭ ᱥᱮ? ᱦᱳᱭ, ᱡᱚᱢ ᱦᱩᱭᱩᱜᱼᱟ᱾ ᱟᱢ ᱫᱚ ᱚᱠᱟ ᱨᱮ ᱢᱮᱱᱟᱢᱟ ᱛᱟᱞᱟ? ᱚ, ᱤᱧ ᱫᱚ ᱜᱟᱭᱟᱱ ᱨᱤᱦᱟᱨᱥᱮᱞ ᱛᱮ ᱦᱤᱱᱟᱹᱧᱟ᱾ ᱛᱟᱞᱟ, ᱛᱤᱦᱤᱧ ᱛᱤᱛᱨᱤ ᱜᱷᱩᱴᱩ, ᱜᱟᱯᱟ ᱧᱤᱫᱤᱨ ᱜᱷᱩᱴᱩ, ᱟᱨ ᱢᱮᱭᱟᱝ ᱫᱚ ᱴᱩᱢᱠᱤ ᱜᱷᱩᱴᱩ᱾ ᱵᱚᱞ ᱮᱱᱮᱡ ᱟᱨ ᱜᱟᱭᱟᱱ ᱦᱮᱯᱨᱟᱣ ᱯᱮ ᱫᱟᱬᱟᱱ ᱠᱟᱱᱟ᱾ ᱱᱚᱣᱟ ᱛᱮᱫᱚ ᱟᱯᱮ ᱪᱮᱫ ᱞᱟᱵᱷ ᱦᱩᱭᱩᱜ ᱠᱟᱱ ᱛᱟᱯᱮᱭᱟ ᱛᱟᱞᱟ? ᱞᱟᱵᱷ ᱢᱟᱱᱮ? ᱟᱹᱰᱤ ᱞᱟᱵᱷ ᱫᱚ ᱦᱩᱭᱩᱜ ᱠᱟᱱᱟ ᱦᱤᱞᱤ᱾ ᱤᱧ ᱧᱮᱞ ᱢᱮ, ᱜᱟᱭᱟᱱ ᱫᱚ ᱢᱤᱫᱴᱟᱝ ᱟᱵᱚ ᱥᱟᱶᱛᱟ ᱨᱮᱱᱟᱜ ᱟᱹᱨᱥᱤ ᱠᱟᱱᱟ, ᱟᱵᱚ ᱥᱮᱪᱮᱫᱚᱜ ᱨᱮᱭᱟᱜ ᱢᱟᱫᱽᱫᱷᱚᱢ ᱠᱟᱱᱟ᱾ ᱟᱵᱚ ᱱᱚᱣᱟ ᱥᱟᱶᱛᱟ ᱥᱩᱥᱟᱹᱨ ᱨᱮ ᱜᱟᱭᱟᱱ ᱨᱮᱱᱟᱜ ᱮᱱᱮᱢ ᱫᱚ ᱟᱹᱰᱤ ᱟᱹᱰᱤ ᱜᱟᱹᱦᱤᱨ ᱜᱮᱭᱟ ᱦᱤᱞᱤ᱾ ᱢᱮᱱᱠᱷᱟᱱ ᱥᱟᱱᱟᱢ ᱜᱟᱭᱟᱱ ᱫᱚᱞ ᱫᱚ ᱱᱚᱣᱟ ᱨᱮᱱᱟᱜ ᱢᱟᱹᱱ ᱫᱚ ᱵᱟᱝ ᱠᱚ ᱮᱢᱟᱜ ᱠᱟᱱᱟ ᱛᱟᱞᱟᱝ᱾ ᱦᱮᱸ, ᱚᱱᱟ ᱫᱚ ᱚᱠᱟ ᱞᱮᱠᱟ ᱨᱮᱢ ᱧᱮᱞ ᱢᱮ, ᱜᱟᱭᱱᱟᱦᱟᱨ ᱠᱚ ᱢᱮᱞᱟᱱ ᱜᱮ ᱪᱮᱛᱟᱱ ᱨᱮᱫᱚ ᱟᱹᱰᱤ ᱢᱚᱡᱽ, ᱟᱹᱰᱤ ᱱᱟᱯᱟᱭ ᱥᱩᱥᱟᱹᱨ ᱥᱟᱢᱴᱟᱣ ᱨᱮᱭᱟᱜ ᱠᱟᱛᱷᱟ ᱯᱮ ᱨᱚᱲᱮᱫ ᱠᱟᱱᱟ᱾ ᱮᱠᱫᱚᱢ᱾ ᱢᱮᱱᱠᱷᱟᱱ ᱢᱮᱞᱟᱱ ᱜᱮ ᱠᱷᱚᱱ ᱟᱬᱜᱚ ᱥᱟᱶ ᱥᱟᱶ ᱛᱮᱜᱮ ᱚᱠᱚᱭ ᱠᱚᱫᱚ ᱚᱱᱟ ᱚᱸᱡᱽᱨᱟ ᱨᱮᱱᱟᱜ ᱩᱫᱽᱫᱳᱜᱽ ᱠᱚᱨᱮ ᱯᱮ ᱚᱛᱚᱨ ᱚᱸᱵᱟᱜ ᱵᱟᱲᱟᱭ ᱠᱟᱱᱟ᱾ ᱦᱤᱞᱤ, ᱧᱮᱞ ᱢᱮ, ᱦᱩᱲᱩ ᱨᱮ ᱚᱱᱠᱟ ᱢᱤᱫ ᱵᱟᱨ ᱯᱮᱴᱮᱡ ᱫᱚ ᱛᱟᱦᱮᱱ ᱜᱮᱭᱟ᱾ ᱚᱱᱠᱟ ᱜᱮ᱾ ᱚᱱᱠᱟ ᱜᱮ ᱫᱚᱞ ᱨᱮ ᱢᱤᱫᱴᱟᱝ ᱵᱟᱨᱭᱟ ᱠᱚ ᱛᱟᱦᱮᱱ ᱜᱮᱭᱟ, ᱱᱚᱣᱟ ᱠᱟᱛᱷᱟ ᱜᱮᱛᱚᱢ ᱞᱟᱹᱭᱮᱫ ᱠᱟᱱᱟ᱾ ᱢᱮᱱᱠᱷᱟᱱ ᱥᱟᱱᱟᱢ ᱜᱟᱭᱟᱱ ᱫᱚᱞ ᱜᱮ ᱡᱩᱫᱤ ᱟᱯᱮᱭᱟᱜ ᱠᱟᱛᱷᱟ ᱟᱯᱮ ᱜᱮ ᱵᱟᱯᱮ ᱫᱚᱦᱚ ᱫᱟᱲᱮᱭᱟᱜᱼᱟ᱾ ᱩᱠᱩᱨ, ᱚᱠᱟ ᱦᱤᱞᱳᱜ ᱟᱞᱮᱭᱟᱜ ᱠᱟᱛᱷᱟ ᱟᱞᱮ ᱵᱟᱝᱞᱮ ᱫᱚᱦᱚ ᱫᱟᱲᱮ ᱠᱟᱣᱫᱟ? ᱚᱱᱮ ᱫᱤᱥᱟᱹᱭ ᱢᱮ, ᱰᱟᱹᱱ ᱟᱸᱫᱷᱟ ᱯᱟᱹᱛᱭᱟᱹᱣ ᱟᱱᱫᱳᱞᱚᱱ ᱨᱮ ᱨᱟᱦᱟ ᱢᱤᱫ ᱠᱟᱛᱮ ᱜᱟᱭᱟᱱ ᱛᱟᱞᱟ ᱛᱮᱯᱮ ᱜᱟᱨᱡᱟᱣ ᱞᱮᱱᱛᱮ ᱥᱟᱭ ᱥᱟᱭ ᱥᱟᱨᱦᱟᱣ ᱥᱤᱨᱯᱟᱹ ᱦᱚᱸᱯᱮ ᱦᱟᱢᱮᱴᱟᱱ ᱛᱟᱦᱮᱸ ᱠᱟᱱᱟ᱾ ᱮᱭᱟ ᱛᱟᱞᱟ, ᱢᱚᱪᱟ ᱛᱮᱯᱮ ᱢᱮᱱᱮᱫ ᱨᱮᱦᱚᱸ ᱥᱟᱶᱛᱟ ᱥᱩᱥᱟᱹᱨ ᱠᱷᱚᱱ ᱫᱚ ᱥᱤᱨᱯᱟᱹ ᱦᱟᱢᱮᱴ ᱜᱮ ᱟᱯᱮᱭᱟᱜ ᱟᱥᱚᱞ ᱡᱚᱥ ᱛᱟᱯᱮ ᱫᱚ᱾ ᱦᱤᱞᱤ, ᱱᱚᱣᱟ ᱫᱚ ᱟᱢ ᱵᱷᱩᱞᱮᱢ ᱢᱮᱱᱫᱟ᱾ ᱤᱧ ᱡᱩᱫᱤ ᱵᱷᱩᱞᱤᱧ ᱞᱟᱹᱭᱫᱟ, ᱮᱱᱠᱷᱟᱱ ᱞᱟᱹᱭ ᱢᱮᱥᱮ ᱛᱟᱦᱞᱮ, ᱛᱤᱱᱟᱹᱜ ᱜᱟᱱ ᱢᱮᱞᱟᱝᱠᱤ ᱨᱮ ᱱᱚᱝᱠᱟ ᱵᱤᱱᱟᱹ ᱥᱤᱨᱯᱟᱹ ᱛᱮᱯᱮ ᱜᱟᱭᱟᱱ ᱟᱠᱟᱫᱟ? ᱵᱟᱝ ᱭᱟ ᱛᱟᱞᱟ, ᱢᱤᱫᱴᱟᱝ ᱦᱚᱸ ᱵᱟᱝ᱾ ᱡᱷᱟᱴᱠᱟ ᱵᱩᱲᱦᱤ ᱡᱚᱠᱷᱚᱱ ᱠᱚ ᱰᱟᱹᱱ ᱠᱮᱫᱮ ᱨᱮ, ᱡᱟᱱᱟᱢ ᱛᱚᱨᱟ ᱥᱟᱡᱽ ᱛᱮ ᱥᱟᱡᱽ ᱠᱟᱛᱮ ᱡᱚᱠᱷᱚᱱ ᱪᱷᱟᱹᱴᱭᱟᱹᱨ ᱢᱟᱹᱰᱤ ᱟᱧᱚ ᱟᱧᱚ ᱛᱮ ᱠᱩᱞᱦᱤ ᱠᱩᱞᱦᱤ ᱛᱮᱠᱚ ᱟᱥᱮᱱ ᱠᱮᱫᱮᱭᱟ, ᱩᱱ ᱚᱠᱛᱚ ᱟᱯᱮ ᱫᱚ ᱛᱟᱨ ᱫᱷᱟᱢ ᱫᱟᱨᱟᱢ ᱵᱟᱝ ᱠᱟᱛᱮ ᱢᱚᱪᱟ ᱠᱩᱞᱩᱯ ᱠᱟᱛᱮ ᱵᱳᱵᱟ ᱞᱮᱠᱟ ᱯᱮ ᱛᱷᱤᱨ ᱛᱟᱦᱮᱸᱭᱮᱱᱟ᱾ ᱚᱱᱠᱟ ᱜᱮ ᱚᱞ ᱪᱤᱠᱤ ᱟᱨ ᱵᱷᱟᱥᱟ ᱟᱱᱫᱳᱞᱚᱱ ᱨᱮᱦᱚᱸ ᱜᱟᱭᱟᱱ ᱛᱟᱞᱟ ᱛᱮᱯᱮ ᱜᱟᱨᱡᱟᱣ ᱮᱱᱛᱮ ᱥᱟᱭ ᱥᱟᱭ ᱥᱟᱨᱦᱟᱣ ᱥᱤᱨᱯᱟᱹ ᱦᱚᱸᱯᱮ ᱦᱟᱢᱮᱴᱟᱱᱟ᱾ ᱮᱭᱟ ᱛᱟᱞᱟ, ᱢᱚᱪᱟ ᱛᱮᱢ ᱞᱟᱹᱭᱮᱫ ᱨᱮᱦᱚᱸ ᱥᱟᱶᱛᱟ ᱥᱩᱥᱟᱹᱨ ᱠᱷᱚᱱ ᱫᱚ ᱥᱤᱨᱯᱟᱹ ᱦᱟᱢᱮᱴ ᱜᱮ ᱟᱯᱮᱭᱟᱜ ᱟᱥᱚᱞ ᱡᱚᱥ ᱛᱟᱯᱮ ᱫᱚ᱾ ᱟᱨ ᱱᱚᱝᱠᱟᱱ ᱚᱠᱛᱚ ᱨᱮᱜᱮ ᱛᱟᱞᱟ, ᱟᱢ ᱜᱮ ᱛᱟᱞᱟ ᱚᱞ ᱪᱤᱠᱤ ᱢᱤᱫ ᱵᱟᱢ ᱵᱟᱲᱟᱭ᱾ ᱱᱚᱣᱟ ᱠᱷᱚᱱ ᱦᱚᱸ ᱵᱟᱹᱲᱛᱤ ᱟᱱᱟᱴ ᱨᱮᱱᱟᱜ ᱠᱟᱛᱷᱟ ᱫᱚ ᱦᱩᱭᱩᱜ ᱠᱟᱱᱟ, ᱟᱯᱮ ᱞᱮᱠᱟ ᱱᱚᱝᱠᱟ ᱯᱟᱹᱴᱷᱩᱣᱟᱹ ᱢᱟᱹᱭ ᱵᱟᱹᱵᱩ ᱛᱟᱠᱚ ᱱᱚᱜᱼᱚ ᱱᱚᱝᱠᱟ ᱜᱟᱭᱟᱱ ᱦᱮᱯᱨᱟᱣ ᱨᱮᱯᱮ ᱡᱚᱯᱲᱟᱜ ᱠᱟᱱᱛᱮ ᱴᱟᱠᱟ ᱯᱚᱭᱥᱟ ᱟᱨ ᱦᱚᱲᱢᱚ ᱡᱤᱣᱤ ᱯᱮ ᱫᱟᱭ ᱱᱟᱥᱮᱫ ᱜᱮ, ᱚᱱᱟ ᱥᱟᱶᱛᱮ ᱟᱹᱰᱤ ᱜᱚᱨᱚᱵᱟᱱ ᱡᱤᱭᱚᱱ ᱜᱚᱲᱟ ᱚᱠᱛᱚ ᱦᱚᱸᱯᱮ ᱵᱮᱨᱵᱟᱫ ᱜᱤᱰᱤ ᱠᱟᱜ ᱠᱟᱱᱟ᱾ ᱚᱱᱟᱛᱤᱧ ᱞᱟᱹᱭᱟ, ᱥᱚᱱᱛᱚᱨ ᱵᱟᱪᱲᱟ ᱠᱚ, ᱥᱩᱥᱟᱹᱨ ᱞᱟᱹᱭᱛᱮ ᱜᱟᱭᱟᱱ ᱠᱟᱛᱮ ᱨᱟᱹᱥᱠᱟᱹ ᱵᱩᱡᱷᱟᱹᱣ ᱫᱚ ᱦᱟᱯᱮᱱ ᱫᱩᱠ ᱨᱮᱱᱟᱜ ᱚᱨᱥᱚᱝ ᱠᱟᱱᱟ ᱛᱟᱞᱟ, ᱫᱩᱠ ᱨᱮᱱᱟᱜ ᱚᱨᱥᱚᱝ ᱠᱟᱱᱟ᱾ ᱮᱭ ᱛᱟᱞᱟ, ᱦᱮᱸ᱾ ᱮᱭ, ᱟᱢ ᱦᱤᱞᱤᱭᱟᱜ ᱠᱟᱛᱷᱟ ᱵᱮᱱ ᱟᱸᱡᱚᱢ ᱠᱮᱫᱟ ᱥᱮ? ᱤᱧ ᱟᱢ ᱦᱤᱞᱤᱭᱟᱜ ᱠᱟᱛᱷᱟ ᱱᱩᱱᱟᱹᱜ ᱪᱮᱦᱨᱟᱭ ᱨᱚᱲ ᱤᱫᱤ ᱠᱮᱫ ᱫᱚ, ᱚᱱᱟ ᱤᱧ ᱢᱚᱱ ᱚᱱᱛᱚᱨ ᱨᱮ ᱵᱷᱤᱡᱟᱹᱣ ᱩᱛᱟᱹᱨ ᱟᱹᱫᱤᱧᱟ᱾ ᱚᱱᱟᱛᱮ ᱤᱧ ᱦᱚᱧ ᱢᱮᱱᱮᱜᱼᱟ, ᱮᱭᱟ, ᱟᱢ ᱦᱤᱞᱤᱭᱟᱜ ᱠᱟᱛᱷᱟ ᱫᱚ ᱞᱩᱛᱩᱨ ᱨᱮ ᱨᱚᱦᱚᱭ ᱛᱮ ᱢᱚᱱᱮ ᱨᱮ ᱨᱮᱵᱮᱫ ᱫᱚᱦᱚ ᱠᱟᱛᱮ ᱠᱟᱹᱢᱤ ᱫᱚ ᱥᱟᱦᱟᱨ ᱵᱮᱱ, ᱟᱨ ᱵᱟᱝᱠᱷᱟᱱ ᱦᱟᱯᱮ ᱱᱟᱦᱟᱜ ᱟᱢ ᱦᱤᱞᱤᱭᱟᱜ ᱠᱟᱛᱷᱟ ᱩᱭᱦᱟᱹᱨ ᱠᱟᱛᱮ ᱦᱟᱯᱮᱱ ᱵᱮᱱ ᱯᱚᱥᱛᱟᱭᱟ, ᱦᱟᱭ ᱪᱚᱜ ᱛᱮᱵᱮᱱ ᱛᱷᱟᱠᱟ, ᱦᱟᱭ ᱪᱚᱜ ᱛᱮᱵᱮᱱ ᱛᱷᱟᱠᱟ, ᱵᱩᱡᱷᱟᱹᱣ? ᱮ ᱵᱟᱵᱟ᱾ ᱦᱮᱸ, ᱦᱩᱰᱤᱧ᱾ ᱟᱪᱪᱷᱟ, ᱫᱟᱫᱟ ᱛᱟᱹᱠᱤᱱᱟᱜ ᱠᱟᱛᱷᱟ ᱨᱮᱭᱟᱜ ᱠᱷᱟᱸᱫᱽᱨᱤ ᱫᱚᱭᱟ ᱵᱟᱹᱧ ᱡᱚᱠᱷᱟ ᱧᱟᱢ ᱞᱮᱫ ᱫᱚ᱾ ᱛᱟᱞᱟ ᱫᱟᱫᱟ, ᱮᱭᱟ, ᱟᱢᱟᱜ ᱵᱩᱡᱽ ᱜᱮ ᱜᱷᱩᱴᱩ ᱜᱮᱛᱟᱢ ᱠᱷᱟᱱ, ᱫᱟᱫᱟ ᱛᱟᱹᱠᱤᱱᱟᱜ ᱠᱟᱛᱷᱟ ᱨᱮᱱᱟᱜ ᱠᱷᱟᱸᱫᱽᱨᱤ ᱫᱚᱢ ᱧᱟᱢᱟ ᱪᱤᱠᱟᱹᱛᱮ? ᱫᱟᱫᱟ ᱛᱟᱹᱠᱤᱱᱟᱜ ᱠᱟᱛᱷᱟ ᱨᱮᱭᱟᱜ ᱠᱷᱟᱸᱫᱽᱨᱤ ᱫᱚ ᱦᱩᱭᱩᱜ ᱠᱟᱱᱟ ᱱᱚᱝᱠᱟ᱾ ᱟᱯᱮ ᱪᱮᱫ ᱞᱮᱠᱟ ᱜᱟᱭᱟᱱ ᱦᱮᱯᱨᱟᱣ ᱞᱟᱹᱜᱤᱫ ᱡᱤᱜᱤᱲ ᱡᱤᱴᱟᱹ ᱯᱮ ᱪᱷᱩᱴᱟᱹᱣ ᱟᱠᱟᱱ ᱫᱚ, ᱚᱱᱠᱟ ᱜᱮ ᱡᱩᱫᱤ ᱚᱞᱚᱜ ᱯᱟᱲᱦᱟᱜ ᱨᱮᱦᱚᱸ ᱟᱵᱚ ᱯᱟᱹᱴᱷᱩᱣᱟᱹ ᱠᱚ ᱱᱚᱝᱠᱟ ᱦᱮᱯᱨᱟᱣ ᱵᱚᱱ ᱫᱚᱦᱚ ᱠᱮᱭᱟ, ᱮᱱᱠᱷᱟᱱ ᱩᱱᱠᱩ ᱥᱩᱥᱟᱹᱨᱤᱭᱟᱹ ᱴᱷᱮᱱ ᱥᱩᱥᱟᱹᱨ ᱥᱟᱢᱴᱟᱣ ᱦᱚᱪᱚ ᱫᱚ ᱵᱟᱝ ᱦᱩᱭ ᱠᱚᱜ ᱛᱟᱵᱚᱱᱟ ᱛᱟᱞᱟ ᱫᱟᱫᱟ᱾ ᱟᱵᱚ ᱛᱮᱜᱮ ᱵᱚᱱ ᱥᱩᱥᱟᱹᱨ ᱥᱟᱢᱴᱟᱣ ᱫᱟᱲᱮ ᱠᱚᱜᱼᱟ᱾ ᱚᱱᱟ ᱛᱮᱜᱮ ᱛᱮᱠᱚ ᱢᱮᱱ ᱠᱟᱫᱟ, ᱥᱚᱢᱟᱡᱽ ᱡᱩᱫᱤᱢ ᱥᱩᱥᱟᱹᱨᱟ, ᱢᱟᱲᱟᱝ ᱜᱷᱟᱨᱚᱸᱡᱽ ᱥᱩᱥᱟᱹᱨ ᱛᱟᱢ, ᱟᱨ ᱜᱷᱟᱨᱚᱸᱡᱽ ᱡᱩᱫᱤᱢ ᱥᱩᱥᱟᱹᱨᱟ, ᱢᱟᱲᱟᱝ ᱥᱩᱥᱟᱹᱨᱚᱜ ᱢᱮ ᱟᱢ᱾ ᱫᱩᱨ, ᱫᱩᱨ᱾ ᱮᱸᱜᱟᱛᱮ ᱱᱩᱠᱩᱣᱟᱜ ᱵᱚᱦᱚᱜ ᱫᱚ ᱵᱟᱹᱲᱤᱡ ᱪᱟᱵᱟᱣ ᱟᱠᱟᱱ ᱛᱟᱠᱚᱣᱟ ᱥᱮ ᱪᱮᱫ, ᱦᱮᱸ? ᱟᱨᱮ ᱱᱩᱱᱟᱹᱜ ᱟᱝᱠᱩᱲ ᱵᱟᱝᱠᱩᱲ ᱵᱩᱡᱷᱟᱹᱣ ᱞᱮᱠᱚ ᱠᱷᱟᱱ ᱠᱤ ᱟᱹᱫᱤᱢ ᱡᱟᱹᱛᱤ ᱠᱚ ᱵᱩᱡᱷᱟᱹᱜᱼᱟ? ᱵᱟᱠᱚ ᱵᱩᱡᱷᱟᱹᱜᱼᱟ᱾ ᱩᱱᱠᱩ ᱫᱚ ᱩᱱᱠᱩ ᱥᱚᱡᱷᱮ ᱥᱟᱺᱦᱤᱡ ᱵᱩᱡᱷᱟᱹᱣ ᱜᱚᱫ ᱠᱟᱠᱚ ᱢᱮ ᱡᱮ ᱪᱟᱹᱠᱨᱤ ᱫᱚ ᱵᱟᱝ ᱨᱮᱦᱚᱸ ᱢᱩᱨᱩᱠ ᱛᱟᱦᱮᱸ ᱞᱮᱠᱟ ᱚᱞ ᱯᱟᱲᱦᱟᱣ ᱫᱚ ᱥᱮᱬᱟᱭ ᱛᱮᱜᱮ ᱞᱟᱜᱟᱣ ᱵᱚᱱᱟ᱾ ᱟᱨ ᱢᱟᱹᱱᱢᱤ ᱛᱟᱦᱮᱱ ᱵᱷᱳᱨ ᱰᱟᱹᱱ ᱫᱚᱠᱚ ᱛᱟᱦᱮᱱ ᱜᱮᱭᱟ᱾ ᱚᱱᱟᱛᱮ ᱩᱱᱠᱩ ᱰᱟᱹᱱ ᱵᱷᱩᱛ ᱯᱟᱸᱡᱟ ᱢᱟᱲᱟᱝ ᱨᱮ ᱨᱳᱜᱽ ᱟᱡᱟᱨ ᱠᱚᱫᱚ ᱡᱮᱢᱚᱱ ᱰᱟᱠᱛᱟᱨ ᱴᱷᱮᱱ ᱜᱮᱵᱚᱱ ᱧᱮᱞ ᱦᱚᱪᱚᱜ ᱢᱟ᱾ ᱦᱟᱹᱞᱤ ᱥᱮᱨᱣᱟ ᱞᱮᱠᱟᱛᱮ ᱦᱟᱺᱰᱤ ᱯᱟᱹᱣᱨᱟᱹ ᱫᱚᱵᱚᱱ ᱧᱩᱭ ᱢᱟ᱾ ᱟᱨ ᱟᱵᱚᱣᱟᱜ ᱞᱟᱠᱪᱟᱨ ᱡᱤᱭᱟᱹᱣ ᱫᱚᱦᱚᱭ ᱞᱟᱹᱜᱤᱫ ᱛᱮ ᱫᱚᱝ, ᱞᱟᱜᱽᱲᱮ, ᱵᱟᱦᱟ, ᱥᱚᱨᱦᱟᱭ, ᱯᱟᱛᱟ ᱯᱚᱨᱚᱵᱽ ᱠᱚᱫᱚ ᱮᱠᱟᱞ ᱡᱤᱭᱟᱹᱣ ᱫᱚᱦᱚᱭ ᱛᱮᱜᱮ ᱞᱟᱜᱟᱣ ᱵᱚᱱᱟ᱾ ᱮᱢᱟᱱ ᱮᱢᱟᱱ ᱧᱮᱞᱟᱢ ᱦᱚᱲ ᱟᱹᱰᱤ ᱥᱚᱞᱦᱮ ᱛᱮᱠᱚ ᱵᱩᱡᱷᱟᱹᱣ ᱛᱮ ᱫᱤᱥᱚᱢ ᱦᱚᱲ ᱴᱷᱮᱱ ᱥᱟᱭ ᱥᱟᱭ ᱥᱟᱨᱦᱟᱣ ᱦᱚᱸᱢ ᱧᱟᱢᱟ᱾ ᱱᱩᱠᱩᱣᱟᱜ ᱠᱟᱛᱷᱟ ᱛᱤᱧ ᱪᱟᱞᱟᱣ ᱞᱮᱱᱠᱷᱟᱱ ᱫᱤᱥᱚᱢ ᱦᱚᱲ ᱴᱷᱮᱱ ᱢᱟᱹᱱ ᱫᱚ ᱚᱦᱚᱧ ᱟᱹᱢᱨᱟᱹᱣ ᱠᱮᱭᱟ᱾ ᱫᱟᱹᱨ ᱵᱟᱹᱵᱩ᱾ ᱮᱸᱜᱟᱛᱮ, ᱟᱹᱰᱤ ᱧᱟᱢ ᱟᱠᱟᱫᱟ᱾ ᱱᱚᱣᱟ ᱪᱟᱣᱞᱮ ᱟᱹᱠᱷᱨᱤᱧ ᱠᱟᱛᱮ ᱜᱮ ᱱᱤᱛᱚᱜ ᱫᱚ ᱯᱟᱹᱣᱨᱟᱹᱧ ᱧᱩᱭᱟ᱾ ᱯᱟᱹᱣᱨᱟᱹ ᱧᱩ ᱠᱚ ᱵᱚᱱᱫᱚᱧ ᱠᱟᱱᱟ᱾ ᱢᱟ ᱟᱯᱮ ᱫᱚ ᱵᱚᱱᱫᱚᱭ ᱯᱮ᱾ ᱠᱷᱟᱹᱞᱤ ᱤᱧ ᱜᱚᱜᱚ ᱫᱚ ᱯᱚᱭᱥᱟ ᱠᱚ ᱪᱩᱠᱩ ᱵᱟᱲᱟᱭᱟ, ᱪᱩᱠᱩ ᱵᱟᱲᱟᱭᱟ᱾ ᱯᱟᱹᱣᱨᱟᱹ ᱧᱩ ᱠᱚ ᱵᱚᱱ ᱫᱩᱧᱟ᱾ ᱢᱟ ᱟᱯᱮ ᱫᱚ ᱵᱚᱱ ᱫᱩᱧ ᱯᱮ᱾ ᱵᱟᱵᱟ, ᱚᱱᱟ ᱫᱚ ᱪᱮᱫ ᱯᱮ ᱤᱫᱤᱭᱮᱫᱟ ᱜᱷᱮᱸᱴ ᱠᱟᱛᱮ? ᱱᱚᱜᱼᱚᱭ ᱛᱚ, ᱱᱚᱜᱼᱚᱭ, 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 ᱱᱚᱜᱼᱚᱭ᱾ ᱟᱹᱵᱤᱱ ᱫᱚ ᱠᱩᱢᱵᱽᱲᱩ ᱵᱮᱱ ᱢᱚᱱᱮᱭᱮᱫ ᱞᱤᱧᱟ? ᱵᱟᱵᱟ! ᱚᱱᱟ ᱢᱤᱫ ᱪᱩᱯᱩᱫ ᱪᱟᱣᱞᱮ ᱨᱮ ᱢᱮᱫ ᱫᱷᱟᱣ ᱠᱟᱱ ᱛᱟᱵᱮᱱᱟ᱾ ᱵᱟᱵᱟ! ᱪᱤᱠᱟᱹᱛᱮ ᱥᱚᱝᱥᱟᱨ ᱵᱮᱱ ᱩᱫᱩᱜ ᱟᱹᱞᱤᱧ ᱠᱟᱱᱟ, ᱥᱚᱝᱥᱟᱨ? ᱵᱟᱵᱟ! ᱵᱟᱵᱟ, ᱪᱮᱫ ᱪᱤᱠᱟᱹᱭᱮᱱᱟ ᱵᱟ? ᱟᱹᱰᱤ ᱠᱮᱴᱮᱡ ᱟᱵᱚ ᱠᱟᱛᱷᱟᱢ ᱨᱚᱲᱮᱫ ᱫᱚ᱾ ᱢᱟᱥᱮ ᱵᱟᱹᱵᱩ ᱧᱮᱞ ᱢᱮ, ᱤᱧ ᱠᱩᱢᱵᱽᱲᱩᱭ ᱫᱩᱥᱤᱧ ᱠᱟᱱᱟ᱾ ᱪᱮᱫᱟᱜ? ᱪᱮᱫ ᱠᱷᱟᱹᱛᱤᱨ ᱮ ᱫᱳᱥᱮᱫ ᱢᱮᱭᱟ? ᱱᱚᱜᱼᱚᱭ ᱠᱟᱹᱴᱤᱡ ᱛᱷᱟᱢᱟᱠᱩᱨ ᱠᱤᱨᱤᱧ ᱞᱟᱹᱜᱤᱫ ᱪᱟᱣᱞᱮᱧ ᱤᱫᱤᱭᱮᱫᱟ, ᱚᱱᱟ ᱦᱚᱛᱮᱡ ᱛᱮ᱾ ᱛᱷᱟᱢᱟᱠᱩᱨ ᱠᱤᱨᱤᱧ ᱞᱟᱹᱜᱤᱫ ᱪᱟᱣᱞᱮ, ᱟᱨ ᱚᱱᱟ ᱦᱚᱸ ᱩᱱᱟᱹᱜ ᱜᱟᱱ? ᱦᱮᱸ? ᱵᱟᱝ, ᱢᱟᱱᱮ, ᱞᱟᱸᱜᱟ ᱯᱷᱟᱨᱱᱟ ᱠᱟᱹᱴᱤᱡ ᱯᱟᱹᱣᱨᱟᱹᱧ ᱧᱩᱭ ᱞᱟᱹᱜᱤᱫ᱾ ᱞᱟᱸᱜᱟ ᱯᱷᱟᱨᱱᱟ ᱯᱟᱹᱣᱨᱟᱹ? ᱵᱟᱦ! ᱡᱮᱛᱮ ᱵᱟᱨ ᱡᱟ ᱫᱤᱱᱚᱢᱟᱱ ᱜᱮᱛᱚᱢ ᱜᱤᱛᱤᱡ ᱫᱩᱲᱩᱵ ᱵᱟᱲᱟᱭ ᱠᱟᱱᱟ, ᱚᱱᱟ ᱛᱮᱜᱮ ᱩᱱᱟᱹᱜ ᱮᱢ ᱞᱟᱸᱜᱟᱭᱮᱱᱟ᱾ ᱴᱷᱤᱠᱟᱹᱱ ᱜᱮᱭᱟ, ᱯᱷᱟᱨᱱᱟ ᱞᱟᱹᱜᱤᱫ ᱡᱚᱠᱷᱚᱱ ᱪᱟᱣᱞᱮ ᱠᱩᱢᱵᱽᱲᱩ ᱠᱟᱛᱮ ᱯᱟᱹᱣᱨᱟᱹᱢ ᱧᱩᱭ ᱞᱟᱹᱜᱤᱫ, ᱛᱟᱦᱞᱮ ᱧᱩᱭ ᱢᱮ ᱫᱩ᱾ ᱧᱩᱭ ᱢᱮ᱾ ᱦᱮᱸ᱾ ᱦᱮᱸ, ᱞᱟᱹᱭ ᱢᱟᱧ ᱞᱟᱹᱭᱮᱫ, ᱟᱨᱦᱚᱸ ᱩᱭᱦᱟᱹᱨ ᱢᱮ᱾ ᱟᱨᱦᱚᱸ ᱫᱤᱱᱟᱹᱢ ᱫᱟᱠᱟᱢ ᱡᱚᱢ ᱞᱮᱠᱷᱟᱱ ᱦᱟᱢᱟᱞᱚᱜᱼᱟ ᱛᱚ᱾ ᱚᱱᱟᱛᱮ ᱟᱢ ᱧᱩᱛᱩᱢ ᱠᱤᱫᱩᱵ ᱤᱥᱤᱱ ᱫᱚ ᱵᱚᱱᱫᱚ ᱛᱟᱦᱮᱸᱭᱮᱱᱟ᱾ ᱛᱟᱨ ᱢᱟᱱᱮ ᱤᱧ ᱧᱩᱛᱩᱢ ᱵᱟᱠᱷᱨᱟ ᱫᱟᱠᱟ ᱫᱚ? ᱚᱱᱟ ᱢᱟ ᱚᱱᱮ ᱪᱟᱣᱞᱮ ᱟᱹᱠᱷᱨᱤᱧ ᱠᱟᱛᱮ ᱯᱟᱹᱣᱨᱟᱹᱢ ᱥᱚᱞᱚᱝ ᱡᱚᱝ ᱠᱟᱱ᱾ ᱟᱨ ᱪᱮᱫ ᱨᱮᱭᱟᱜ ᱵᱟᱠᱷᱨᱟ ᱫᱟᱠᱟᱢ ᱠᱷᱚᱡᱚᱜ ᱠᱟᱱᱟ, ᱦᱮᱸ? ᱴᱷᱤᱠ ᱜᱮᱭᱟ, ᱟᱢᱟᱜ ᱟᱹᱭᱤᱱ ᱜᱤᱧ ᱧᱮᱞᱟ᱾ ᱮᱱᱛᱮ ᱨᱮᱦᱚᱸ ᱯᱟᱹᱣᱨᱟᱹ ᱧᱩ ᱫᱚ ᱵᱟᱹᱧ ᱵᱟᱹᱜᱤᱭᱟ᱾ ᱵᱟᱢ ᱵᱟᱹᱜᱤ ᱜᱮᱭᱟ? ᱵᱟ, ᱵᱟᱹᱧ ᱵᱟᱹᱜᱤᱭᱟ᱾ ᱯᱟᱹᱣᱨᱟᱹ ᱧᱩ ᱵᱮᱱ ᱵᱚᱱᱫᱚᱧ ᱠᱟᱱᱟ᱾ ᱱᱚᱜᱼᱚ ᱱᱟ ᱪᱟᱣᱞᱮᱧ ᱟᱹᱠᱷᱨᱤᱧᱟ ᱟᱨ ᱯᱟᱹᱣᱨᱟᱹᱧ ᱧᱩᱭᱟ᱾ ᱫᱮᱠᱷᱤ, ᱪᱮᱫ ᱵᱮᱱ ᱪᱤᱠᱟᱹᱭᱮᱫ ᱛᱤᱧᱟᱹ, ᱪᱤᱠᱟᱹᱭ ᱵᱮᱱ᱾ ᱯᱟᱹᱣᱨᱟᱹ ᱧᱩ ᱠᱤᱱ ᱵᱚᱱᱫᱚᱧ ᱠᱟᱱᱟ᱾ ᱦᱚᱲ ᱠᱟᱱᱟᱢ᱾ ᱟᱸᱡᱚᱢ ᱠᱮᱫᱟᱢ, ᱟᱸᱡᱚᱢ ᱠᱮᱫᱟᱢ ᱛᱚ ᱵᱟᱵᱟᱣᱟᱜ ᱠᱟᱹᱢᱤ? ᱵᱟᱵᱟᱣᱟᱜ ᱠᱟᱛᱷᱟ ᱫᱚ ᱵᱟᱫᱟ ᱢᱮᱥᱮ᱾ ᱦᱮᱸ᱾ ᱢᱮᱱᱫᱟᱹᱧ ᱦᱚᱯᱚᱱ ᱚᱠᱟ ᱥᱮᱫ ᱮ ᱪᱟᱞᱟᱣ ᱠᱟᱱᱟ ᱞᱟᱹᱭ ᱢᱮᱥᱮ᱾ ᱪᱮᱫᱟᱜ, ᱮᱜᱮᱨᱮᱭᱟᱢ ᱥᱮ ᱪᱮᱫ ᱜᱚ? ᱵᱟᱝᱟ, ᱵᱟᱹᱧ ᱮᱜᱮᱨᱮᱭᱟ᱾ ᱡᱤᱭᱚᱱ ᱰᱷᱚᱸᱜᱟ ᱨᱮᱱ ᱯᱟᱜᱚᱞ ᱞᱟᱣᱲᱤᱭᱟ ᱵᱮᱱᱟᱣ ᱞᱟᱹᱜᱤᱫ ᱫᱤᱥ ᱦᱩᱫᱤᱥᱤᱧ ᱟᱲᱛᱤᱭᱟᱭᱟ᱾ ᱚ, ᱩᱱᱤ ᱛᱚ ᱞᱟᱹᱭ ᱞᱟᱹᱭ ᱛᱮᱜᱮ ᱥᱮᱴᱮᱨ ᱜᱚᱫ ᱠᱟᱱᱟᱭ᱾ ᱚ, ᱦᱚᱯᱚᱱ? ᱦᱮᱸᱭᱟ᱾ ᱦᱚᱞᱟ ᱠᱚᱨᱚᱱ ᱵᱮᱲᱟ ᱫᱚᱝ ᱮᱱᱮᱡ ᱠᱷᱚᱱ ᱟᱯᱮ ᱫᱚᱯᱮ ᱦᱮᱡ ᱮᱱᱟ ᱟᱨ ᱛᱟᱞᱟ ᱫᱚ? ᱴᱷᱤᱠ ᱜᱮᱭᱟ, ᱤᱧ ᱫᱚ ᱵᱟᱹᱧ ᱵᱟᱲᱟᱭᱟ᱾ ᱟᱪᱪᱷᱟ, ᱴᱷᱤᱠᱟᱹᱱ ᱜᱮᱭᱟ᱾ ᱵᱟᱢ ᱵᱟᱲᱟᱭ ᱠᱷᱟᱱ ᱫᱚ ᱚᱱᱟᱛᱮ ᱵᱟᱝ ᱮᱢ ᱞᱟᱹᱭᱮᱜᱼᱟ᱾ ᱟᱪᱪᱷᱟ ᱵᱚᱠᱚᱧ, ᱮᱭᱟ, ᱤᱧ ᱫᱩᱧ ᱟᱢ ᱫᱟᱫᱟ ᱠᱟᱱᱟ᱾ ᱡᱟᱦᱟᱸᱧ ᱠᱩᱞᱤ ᱢᱮᱭᱟ, ᱥᱟᱹᱨᱤ ᱠᱟᱛᱷᱟᱢ ᱞᱟᱹᱭᱟ᱾ ᱫᱟᱫᱟ ᱴᱷᱮᱱ ᱫᱚ ᱮᱲᱮ ᱠᱟᱛᱷᱟ ᱵᱟᱠᱚ ᱞᱟᱹᱭᱟ᱾ ᱢᱮᱱᱮᱭᱟᱹᱧ, ᱫᱚᱝ ᱮᱱᱮᱡ ᱪᱟᱞᱟᱣ ᱠᱟᱛᱮ ᱫᱚᱢᱮ ᱯᱮ ᱨᱟᱹᱥᱠᱟᱹ ᱠᱮᱜᱼᱟ, ᱫᱚᱢᱮ ᱯᱮ ᱮᱱᱮᱡ ᱥᱮᱨᱮᱧ ᱠᱮᱜᱼᱟ᱾ ᱟᱨ ᱚᱱᱟ ᱵᱟᱯᱞᱟ ᱚᱲᱟᱜ ᱠᱷᱚᱱ ᱩᱰᱩᱠ ᱠᱟᱛᱮ ᱚᱱᱟ ᱵᱟᱲᱜᱮ ᱥᱮᱫ ᱯᱮ ᱩᱰᱩᱠ ᱮᱱᱟ᱾ ᱠᱷᱟᱞᱟᱜ ᱛᱮ ᱡᱤᱞ ᱠᱚ ᱤᱫᱤᱭᱟᱫ ᱯᱮᱭᱟ, ᱫᱚᱢᱮ ᱦᱟᱺᱰᱤ ᱯᱟᱹᱣᱨᱟᱹ ᱠᱚᱯᱮ ᱧᱩ ᱠᱮᱜᱼᱟ, ᱢᱤᱫ ᱡᱟᱨᱠᱤᱱ ᱜᱟᱱ ᱡᱟᱹᱱᱤᱡ ᱯᱟᱹᱣᱨᱟᱹ ᱠᱚ ᱩᱰᱩᱠᱟᱫ ᱯᱮᱭᱟ᱾ ᱟᱫᱚ ᱵᱚᱠᱚᱧ, ᱟᱢ ᱦᱚᱸᱢ ᱧᱩ ᱞᱮᱫᱟ? ᱦᱮᱸ, ᱟᱢ ᱦᱚᱸᱢ ᱧᱩ ᱞᱮᱫᱟ? ᱭᱟ, ᱤᱧ ᱫᱚᱧ ᱟᱢ ᱫᱟᱫᱟ ᱠᱟᱱᱟ, ᱟᱢ ᱫᱟᱫᱟ᱾ ᱪᱮᱫ ᱮᱢ ᱵᱚᱛᱚᱨᱚᱜ ᱠᱟᱱᱟ? ᱜᱷᱚᱴᱚᱱᱟ ᱛᱮ ᱥᱟᱹᱨᱤᱭᱟ ᱥᱮ ᱵᱟᱝ, ᱤᱧ ᱫᱚ ᱚᱱᱟᱧ ᱵᱟᱲᱟᱭ ᱞᱟᱹᱜᱤᱫᱚᱜ ᱠᱟᱱᱟ᱾ ᱟᱢ ᱦᱚᱸ ᱠᱤᱢ ᱧᱩ ᱞᱮᱫᱟ? ᱢᱟᱱᱮ ᱫᱟᱫᱟ, ᱡᱳᱨ ᱠᱟᱛᱮ ᱠᱚ ᱧᱩ ᱦᱚᱪᱚ ᱠᱤᱫᱤᱧᱟ ᱫᱟᱫᱟ᱾ ᱥᱟᱵᱟᱥ ᱵᱚᱠᱚᱧ, ᱥᱟᱵᱟᱥ᱾ ᱭᱟ, ᱡᱳᱨ ᱠᱟᱛᱮ ᱫᱚᱝ ᱮᱱᱮᱡ ᱠᱚ ᱤᱫᱤ ᱟᱠᱟᱫ ᱢᱮᱭᱟ, ᱚᱱᱟᱛᱮ ᱡᱳᱨ ᱠᱟᱛᱮ ᱠᱚ ᱧᱩ ᱦᱚᱪᱚ ᱢᱮᱭᱟ, ᱚᱱᱟ ᱫᱚᱧ ᱵᱟᱲᱟᱭᱟ᱾ ᱠᱟᱨᱚᱱ ᱟᱵᱚ ᱫᱚ ᱦᱤᱥᱟᱹ ᱥᱟᱱᱛᱟᱲ᱾ ᱭᱟ ᱵᱚᱠᱚᱧ, ᱭᱟ ᱦᱟᱺᱰᱤᱢ ᱧᱩᱭ, ᱯᱟᱹᱣᱨᱟᱹᱢ ᱧᱩᱭ, ᱛᱚᱵᱮ ᱫᱤᱥᱟᱹᱢ ᱫᱚᱦᱚᱭᱟ, ᱟᱢᱟᱜ ᱠᱟᱹᱢᱤ ᱫᱚ ᱦᱩᱭᱩᱜ ᱠᱟᱱᱟ ᱯᱟᱲᱦᱟᱜ᱾ ᱟᱢ ᱫᱚ ᱮᱭᱟ ᱦᱚᱲ ᱜᱟᱛᱮ ᱠᱚᱢ, ᱦᱚᱲ ᱴᱷᱮᱱ ᱫᱚ ᱟᱞᱚᱢ ᱜᱟᱛᱮ ᱦᱚᱪᱚ᱾ ᱮᱭᱟ ᱦᱚᱲ ᱟᱹᱭᱩᱨ ᱠᱚᱢ, ᱟᱢ ᱫᱚ ᱦᱚᱲ ᱴᱷᱮᱱ ᱫᱚ ᱟᱞᱚᱢ ᱟᱹᱭᱩᱨ ᱦᱚᱪᱚ᱾ ᱮᱭᱟ ᱵᱚᱠᱚᱧ, ᱡᱩᱫᱤᱢ ᱮᱱᱮᱡᱟ ᱥᱮ, ᱛᱟᱦᱞᱮ ᱞᱟᱦᱟᱨᱮ ᱮᱱᱮᱡ ᱢᱮ, ᱞᱟᱦᱟᱨᱮ᱾ ᱟᱨ ᱡᱩᱫᱤᱢ ᱥᱮᱨᱮᱧᱟ ᱥᱮ, ᱛᱟᱦᱞᱮ ᱞᱟᱠᱪᱟᱨ ᱨᱮᱭᱟᱜ ᱥᱮᱨᱮᱧ ᱢᱮ, ᱞᱟᱠᱪᱟᱨ ᱨᱮᱭᱟᱜ᱾ ᱟᱨ ᱡᱩᱫᱤᱢ ᱨᱩᱭᱟ ᱥᱮ ᱵᱚᱠᱚᱧ, ᱮᱭᱟ ᱛᱩᱢᱫᱟᱜ ᱨᱩᱭ ᱢᱮ, ᱛᱩᱢᱫᱟᱜ᱾ ᱱᱚᱝᱠᱟᱱ ᱠᱟᱹᱢᱤᱢ ᱠᱟᱹᱢᱤᱭᱟ, ᱡᱟᱦᱟᱸ ᱫᱚ ᱟᱢᱮᱢ ᱜᱩᱡᱩᱜ ᱨᱮᱦᱚᱸ ᱥᱟᱶᱛᱟ ᱛᱟᱞᱟᱨᱮ ᱟᱢᱟᱜ ᱧᱩᱛᱩᱢ ᱛᱟᱦᱮᱱ ᱛᱟᱢ ᱢᱟ᱾ ᱮᱭᱟ, ᱚᱠᱚᱭ ᱛᱟᱞᱟ ᱥᱮ ᱚᱠᱚᱭ ᱭᱟ? ᱮᱭᱟ, ᱚᱠᱟ ᱞᱮᱠᱟᱢ ᱟᱲᱟᱝ ᱠᱮᱫᱟ? ᱮᱭ, ᱵᱩᱞ ᱠᱟᱱᱟᱢ ᱥᱮ ᱪᱮᱫ? ᱟᱨ ᱩᱱᱤ ᱛᱟᱭᱚᱢ ᱨᱮ ᱩᱱᱤ ᱫᱚ ᱚᱠᱚᱭ ᱠᱟᱱᱟᱭ ᱭᱟ ᱛᱟᱞᱟ? ᱚᱱᱟ ᱜᱮᱛᱚᱧ ᱫᱳᱥ ᱟᱠᱟᱫᱟ ᱦᱤᱞᱤ, ᱚᱱᱟ ᱜᱮᱛᱚᱧ ᱫᱳᱥ ᱟᱠᱟᱫᱟ᱾ ᱚ᱾ ᱟᱹᱜᱩ ᱠᱤᱫᱤᱧ᱾ ᱟᱪᱪᱷᱟ, ᱛᱟᱦᱞᱮ ᱱᱩᱭ ᱫᱚ ᱵᱟᱹᱦᱩ ᱠᱟᱱᱟᱭ, ᱛᱟᱭ ᱛᱚ? ᱦᱮᱸ, ᱴᱷᱤᱠᱮᱢ ᱵᱩᱡᱽ ᱠᱟᱫᱟ᱾ ᱚ᱾ ᱮᱭ ᱛᱟᱞᱟ, ᱮᱭᱟ, ᱟᱢ ᱫᱚᱢ ᱯᱟᱲᱦᱟᱜ ᱠᱟᱱᱟ, ᱯᱟᱲᱦᱟᱜ ᱢᱮ᱾ ᱵᱤᱱᱤᱰ ᱨᱮᱢ ᱯᱷᱮᱞ ᱠᱟᱱ ᱨᱮᱦᱚᱸ ᱟᱢ ᱫᱚ ᱡᱮᱦᱮᱛᱩᱢ ᱯᱟᱲᱦᱟᱜ ᱠᱟᱱᱟ, ᱯᱟᱲᱦᱟᱜ ᱢᱮ᱾ ᱡᱩᱫᱤ ᱱᱩᱭ ᱵᱟᱹᱦᱩ ᱟᱹᱜᱩᱭᱮ ᱦᱩᱭᱩᱜᱼᱟ, ᱮᱱᱠᱷᱟᱱ ᱵᱟᱯᱞᱟ ᱛᱮᱵᱚ ᱟᱹᱜᱩᱭᱮᱭᱟ᱾ ᱛᱚ, ᱥᱩᱫᱷᱩ ᱛᱤᱥ ᱦᱚᱸ ᱤᱫᱤ ᱦᱚᱴᱚ ᱠᱟᱜ ᱢᱮ᱾ ᱤᱠᱟᱹ ᱠᱟᱹᱧ ᱢᱮ ᱫᱟᱫᱟ᱾ ᱟᱨᱮ, ᱵᱟᱯᱞᱟ ᱠᱟᱛᱮ ᱨᱮᱦᱚᱸ ᱥᱮ ᱱᱤ ᱵᱟᱹᱦᱩ ᱜᱮ, ᱟᱨ ᱟᱹᱞᱤᱧ ᱛᱚ ᱠᱩᱸᱰᱮᱞ ᱧᱟᱯᱟᱢ ᱠᱟᱛᱮ ᱨᱮᱦᱚᱸ ᱛᱚ ᱱᱩᱭ ᱵᱟᱹᱦᱩ ᱜᱮ, ᱦᱮᱸ᱾ ᱛᱟᱨᱯᱚᱨᱮ ᱧᱮᱞ ᱢᱮ, ᱠᱚᱲᱟ ᱠᱟᱛᱮ ᱡᱚᱠᱷᱚᱱᱤᱧ ᱟᱹᱜᱩ ᱩᱛᱟᱹᱨ ᱟᱠᱟᱫᱮᱭᱟ, ᱚᱠᱟ ᱞᱟᱡᱟᱣ ᱛᱮ ᱱᱤᱛᱚᱜ ᱠᱩᱲᱤ ᱠᱟᱛᱮᱧ ᱤᱫᱤ ᱦᱚᱴᱚ ᱠᱟᱭᱟ? ᱴᱷᱤᱠᱟᱹᱱ ᱜᱮᱭᱟ᱾ ᱮᱭᱟ, ᱠᱚᱲᱟ ᱠᱟᱛᱮ ᱡᱚᱠᱷᱚᱱᱮᱢ ᱟᱹᱜᱩ ᱠᱟᱫᱮᱭᱟ, ᱮᱱᱠᱷᱟᱱ ᱫᱚᱦᱚᱭᱮᱢ᱾ ᱦᱮᱸ, ᱫᱚᱦᱚᱭᱮᱭᱟᱹᱧ᱾ ᱦᱮᱸ, ᱫᱚᱦᱚᱭᱮᱢ᱾ ᱟᱹᱥᱩᱞᱮᱭᱟᱹᱧ᱾ ᱢᱮᱱᱠᱷᱟᱱ, ᱦᱮᱸ, ᱢᱮᱱᱠᱷᱟᱱ ᱱᱚᱣᱟ ᱥᱚᱝᱥᱟᱨ ᱨᱮᱫᱚ ᱵᱟᱝ᱾ ᱪᱮᱫᱟᱜ? ᱵᱷᱮᱜᱟᱨᱚᱜ ᱵᱮᱱ ᱟᱨ ᱵᱷᱮᱜᱟᱨ ᱠᱟᱛᱮ ᱟᱹᱥᱩᱞᱚᱜ ᱵᱮᱱ᱾ ᱚᱱᱟ ᱫᱚ ᱚᱠᱟ ᱞᱮᱠᱟ ᱠᱟᱛᱷᱟ ᱦᱩᱭᱱᱟ? ᱟᱢ ᱫᱚ ᱚᱱᱟ ᱜᱮ ᱵᱷᱮᱜᱟᱨ ᱠᱟᱛᱮ ᱠᱟᱛᱷᱟ ᱫᱚ᱾ ᱟᱹᱜᱩᱣᱟᱫ ᱢᱮ ᱛᱟᱦᱮᱱᱟᱢ᱾ ᱠᱩᱥᱤ ᱠᱟᱛᱮ ᱡᱚᱠᱷᱚᱱ ᱵᱟᱹᱦᱩᱭ ᱟᱹᱜᱩ ᱠᱟᱫᱮᱭᱟ, ᱱᱤᱭᱟᱹ ᱟᱹᱜᱩ ᱨᱮᱜᱮ ᱵᱟᱵᱟ, ᱤᱧ ᱜᱮ, ᱵᱟᱵᱟ᱾ ᱦᱳᱭ ᱜᱮ᱾ ᱡᱩᱫᱤ ᱵᱟᱝ ᱥᱟᱦᱟᱡ ᱵᱮᱱᱟ, ᱟᱵᱮᱱ ᱜᱮ ᱵᱷᱮᱜᱟᱨ ᱛᱮ ᱛᱟᱦᱮᱱ ᱵᱮᱱ᱾ ᱮ ᱵᱟᱵᱟ᱾ ᱛᱮᱦᱮᱧ ᱛᱟᱞᱟ ᱫᱟᱫᱟ ᱵᱟᱹᱦᱩ ᱠᱷᱟᱹᱛᱤᱨ ᱟᱢ ᱢᱟᱨᱟᱝ ᱫᱟᱫᱟ ᱛᱟᱹᱠᱤᱱ ᱮᱢ ᱵᱷᱮᱜᱟᱨ ᱠᱟᱫ ᱠᱤᱱᱟ, ᱵᱟᱵᱟ᱾ ᱦᱮᱸ, ᱱᱩᱠᱤᱱ ᱫᱚ ᱟᱲᱯᱟ ᱠᱚᱲᱯᱟ ᱛᱮᱠᱤᱱ ᱴᱮᱢᱠᱟᱣ ᱠᱟᱱᱛᱮ ᱟᱯᱟᱥᱩᱞᱩᱜ ᱞᱟᱹᱜᱤᱫ ᱚᱠᱟ ᱟᱱᱟᱴ ᱜᱮ ᱵᱟᱝ ᱦᱩᱭᱩᱜ ᱠᱟᱱᱟ᱾ ᱮ ᱵᱟᱵᱟ᱾ ᱵᱟᱝ ᱦᱩᱭᱩᱜ ᱠᱟᱱᱟ, ᱦᱮᱸ᱾ ᱚᱱᱟᱛᱮ ᱱᱚᱣᱟ ᱚᱲᱟᱜ ᱥᱚᱝᱥᱟᱨ ᱨᱮᱱᱟᱜ ᱦᱟᱛᱨᱟ ᱦᱟᱴᱟ, ᱛᱚᱨᱚᱡ ᱴᱩᱠᱩᱡ, ᱪᱷᱩᱴᱠᱤ ᱡᱚᱱᱚᱜ ᱯᱚᱨᱡᱚᱱᱛᱚ ᱵᱷᱟᱜᱽ ᱨᱮᱫᱚ ᱵᱟᱹᱠᱤᱱ ᱧᱟᱢᱟ᱾ ᱵᱟᱵᱟ᱾ ᱛᱟᱞᱟ, ᱟᱵᱮᱱ ᱫᱚ ᱤᱧ ᱥᱟᱶᱛᱮ ᱦᱤᱡᱩᱜ ᱵᱮᱱ, ᱦᱟᱥᱟ ᱡᱟᱭᱜᱟ ᱦᱚᱸ ᱟᱵᱚ ᱜᱮᱵᱚᱱ ᱪᱟᱥᱟ᱾ ᱪᱟᱞᱟᱜ᱾ ᱮ ᱵᱟᱵᱟ᱾ ᱦᱤᱡᱩᱜ ᱵᱟᱵᱟ᱾ ᱮ ᱵᱚᱠᱚᱧ, ᱮ ᱵᱚᱠᱚᱧ᱾ ᱛᱟᱵ ᱠᱟᱱᱟ ᱥᱮ ᱤᱧ ᱵᱟᱵᱟ ᱫᱚ ᱫᱩᱣᱟᱹᱨᱮ ᱡᱷᱤᱡ ᱮᱞᱟᱝ᱾ ᱮ ᱵᱚᱠᱚᱧ, ᱮ ᱵᱚᱠᱚᱧ, ᱮ ᱦᱚᱯᱚᱱ, ᱮ ᱦᱚᱯᱚᱱ, ᱵᱟᱵᱟᱣᱟᱜ ᱠᱟᱛᱷᱟᱢ ᱟᱸᱡᱚᱢ ᱠᱮᱫᱟ ᱥᱮ? ᱫᱟᱫᱟ᱾ ᱮ ᱩᱱᱟᱹᱜ ᱟᱱᱟᱴ ᱛᱟᱞᱟ ᱥᱚᱝᱥᱟᱨ ᱪᱟᱞᱟᱣ ᱠᱟᱛᱮ ᱨᱮᱦᱚᱸ ᱠᱟᱹᱦᱱᱤ ᱫᱚ ᱟᱹᱞᱤᱧ ᱜᱮ᱾ ᱪᱮᱫᱟᱜ ᱵᱟᱝ ᱭᱟ? ᱪᱮᱫᱟᱜ ᱵᱟᱝ? ᱱᱚᱣᱟ ᱰᱟᱢᱟᱰᱳᱞ ᱠᱷᱚᱱ ᱥᱚᱝᱥᱟᱨ ᱛᱚᱨᱟᱣ ᱟᱥᱛᱮ ᱯᱟᱲᱟ ᱵᱟᱹᱜᱤ ᱠᱟᱛᱮᱧ ᱵᱟᱯᱞᱟᱭᱮᱱᱟ ᱭᱟ ᱵᱚᱠᱚᱧ᱾ ᱫᱟᱫᱟ᱾ ᱢᱟᱭᱟᱢ ᱨᱮᱸᱡᱮᱫ, ᱩᱫᱽᱜᱟᱹᱨ ᱫᱟᱜ ᱡᱚᱨᱚ, ᱫᱟᱜ ᱥᱤᱛᱩᱝ ᱥᱟᱶ ᱞᱟᱹᱲᱦᱟᱹᱭ ᱠᱟᱛᱮ ᱥᱚᱝᱥᱟᱨ ᱞᱤᱧ ᱪᱟᱞᱟᱣ ᱠᱟᱫᱟ ᱭᱟ ᱵᱚᱠᱚᱧ, ᱥᱚᱝᱥᱟᱨ ᱞᱤᱧ ᱪᱟᱞᱟᱣ ᱠᱟᱫᱟ᱾ ᱱᱩᱭ ᱟᱹᱵᱤᱱ ᱯᱟᱲᱦᱟᱣ ᱥᱮᱬᱟ ᱦᱚᱪᱚ ᱞᱟᱹᱜᱤᱫ ᱱᱩᱭ ᱟᱢ ᱦᱤᱞᱤᱭᱟᱜ ᱡᱟᱸᱜᱟ ᱠᱷᱚᱱ ᱵᱚᱦᱚᱜ ᱟᱹᱵᱤᱱ ᱨᱮᱭᱟᱜ ᱦᱚᱨᱚᱜ ᱵᱩᱡᱷᱟᱹᱣ ᱠᱟᱛᱮ ᱯᱚᱠᱮᱴ ᱨᱮᱭᱟᱜ ᱴᱟᱠᱟ ᱛᱮ ᱦᱳᱥᱴᱮᱞ ᱛᱮᱞᱤᱧ ᱵᱤᱫᱟᱹᱭ ᱞᱮᱫ ᱵᱤᱱᱟ ᱭᱟ ᱵᱚᱠᱚᱧ, ᱦᱳᱥᱴᱮᱞ ᱛᱮᱞᱤᱧ ᱵᱤᱫᱟᱹᱭ ᱞᱮᱫ ᱵᱤᱱᱟ᱾ ᱟᱨ ᱚᱱᱟ ᱨᱮᱭᱟᱜ ᱠᱩᱲᱟᱹᱭ ᱞᱮᱠᱟᱛᱮ ᱛᱮᱦᱮᱧ ᱮ ᱜᱚ, ᱟᱞᱟᱝ ᱫᱚ ᱥᱚᱝᱥᱟᱨ ᱨᱮᱱ ᱠᱩᱢᱵᱽᱲᱩ ᱞᱟᱝ᱾ ᱱᱚᱝᱠᱟ ᱠᱟᱛᱷᱟ ᱫᱚ ᱟᱞᱚᱢ ᱞᱟᱹᱭᱟ ᱫᱟᱫᱟ᱾ ᱮᱱᱛᱮ ᱨᱮᱦᱚᱸ ᱭᱟ ᱵᱚᱠᱚᱧ, ᱟᱹᱞᱤᱧ ᱫᱚ ᱦᱟᱥᱟ ᱡᱟᱭᱜᱟ ᱵᱟᱝ ᱟᱯᱚᱛᱛᱤ ᱠᱟᱛᱮ ᱮᱠᱮᱱ ᱛᱤ ᱜᱮᱞᱤᱧ ᱵᱷᱮᱜᱟᱨᱚᱜ ᱠᱟᱱᱟ ᱭᱟ ᱵᱚᱠᱚᱧ᱾ ᱮᱱᱛᱮ ᱨᱮᱦᱚᱸ ᱟᱯᱮ ᱜᱮ ᱥᱩᱠ ᱛᱮ ᱛᱟᱦᱮᱱ ᱯᱮ, ᱥᱩᱠ ᱛᱮ ᱛᱟᱦᱮᱱ ᱯᱮ᱾ ᱵᱟᱝ ᱫᱟᱫᱟ, ᱵᱟᱝ᱾ ᱤᱧ ᱫᱚ, ᱤᱧ ᱛᱮᱦᱮᱧ ᱥᱩᱠ ᱨᱮᱱᱟᱜ ᱫᱟᱠᱟᱧ ᱥᱮᱸᱜᱮᱞ ᱞᱮᱠᱷᱟᱱ ᱩᱱᱠᱩ ᱫᱚ ᱯᱟᱲᱦᱟᱣ ᱡᱤᱭᱚᱱ ᱠᱚ ᱰᱟᱹᱦᱤ ᱵᱩᱰᱩᱡ ᱛᱤᱧᱟᱹ ᱫᱟᱫᱟ᱾ ᱯᱟᱲᱦᱟᱣ ᱡᱤᱭᱚᱱ ᱠᱚ ᱰᱟᱹᱦᱤ ᱵᱩᱰᱩᱡ ᱛᱤᱧᱟᱹ᱾ ᱤᱧ ᱫᱚ ᱩᱯᱟᱹᱥ ᱛᱮᱜᱤᱧ ᱠᱮᱴᱮᱡ ᱢᱮᱭᱟ᱾ ᱦᱮᱭᱟ ᱢᱮᱠᱥᱤᱠᱟᱱ, ᱚᱱᱟ ᱯᱮᱨᱮᱡ ᱜᱟᱰᱟ ᱫᱟᱜ ᱠᱟᱢᱥᱟ ᱞᱮᱠᱟ ᱟᱵᱮᱱ ᱪᱮᱛᱟᱱ ᱫᱟᱭᱟ ᱫᱩᱞᱟᱹᱲ ᱛᱟᱦᱮᱸ ᱠᱟᱱ ᱛᱤᱧᱟᱹ ᱵᱚᱭᱦᱟ᱾ ᱜᱟᱰᱟ ᱞᱮᱠᱟ ᱠᱷᱟᱴᱟᱣ ᱠᱟᱛᱮ ᱯᱚᱠᱮᱴ ᱯᱮᱨᱮᱡ ᱴᱟᱠᱟ ᱟᱛᱮ ᱦᱳᱥᱴᱮᱞ ᱛᱮᱞᱤᱧ ᱵᱤᱫᱟᱹᱭ ᱞᱮᱫ ᱵᱮᱱᱟ ᱭᱟ ᱵᱚᱠᱚᱧ᱾ ᱫᱟᱫᱟ᱾ ᱢᱮᱱᱠᱷᱟᱱ ᱮᱭᱟ, ᱟᱵᱚ ᱯᱮ ᱵᱚᱭᱦᱟ ᱢᱤᱫᱴᱮᱱ ᱛᱩᱠᱟᱹ ᱠᱷᱚᱱ ᱯᱮ ᱥᱮᱫ ᱵᱚ ᱩᱰᱟᱹᱣ ᱥᱟᱦᱟ ᱨᱮᱦᱚᱸ, ᱮᱭᱟ ᱢᱟᱭᱟᱝ ᱥᱟᱹᱜᱟᱹᱭ ᱛᱮ ᱟᱵᱚ ᱫᱚ ᱢᱤᱫ ᱟᱯᱟᱛ ᱢᱤᱫ ᱮᱸᱜᱟᱛ ᱨᱮᱱ ᱵᱚᱭᱦᱟ ᱠᱟᱱᱟ ᱵᱚᱱ᱾ ᱢᱮᱱᱠᱷᱟᱱ ᱵᱚᱠᱚᱧ, ᱱᱤᱛᱚᱜ ᱟᱵᱚ ᱛᱟᱞᱟᱨᱮ ᱮᱛᱨᱟ ᱨᱮᱭᱟᱜ ᱚᱠᱛᱚ ᱥᱮᱴᱮᱨ ᱠᱟᱱᱟ ᱵᱚᱠᱚᱧ᱾ ᱦᱮᱸ, ᱞᱟᱹᱠᱛᱤ ᱢᱮᱱᱟᱜᱼᱟ ᱟᱵᱚ ᱛᱟᱞᱟᱨᱮ ᱮᱛᱨᱟ ᱨᱮᱭᱟᱜ᱾ ᱦᱮᱸ ᱵᱚᱠᱚᱧ, ᱩᱱᱠᱩ ᱡᱩᱫᱤ 10 ᱴᱟᱠᱟ ᱠᱚ ᱨᱳᱡᱽᱜᱟᱨᱮᱜᱼᱟ ᱵᱚᱠᱚᱧ, ᱟᱵᱚ ᱫᱚ 20 ᱴᱟᱠᱟ ᱵᱚ ᱨᱳᱡᱽᱜᱟᱨᱟ, 20 ᱴᱟᱠᱟ᱾ ᱦᱮᱸ, ᱩᱱᱠᱩ ᱡᱩᱫᱤ ᱢᱤᱫ ᱵᱮᱲᱟ ᱫᱟᱹᱞ ᱫᱟᱠᱟ ᱠᱚ ᱡᱚᱢᱟ, ᱟᱵᱚ ᱫᱚ ᱵᱟᱨ ᱵᱮᱲᱟ ᱡᱤᱞ ᱟᱨ ᱦᱟᱹᱠᱩ ᱫᱟᱠᱟ ᱵᱚ ᱡᱚᱢᱟ ᱭᱟ ᱵᱚᱠᱚᱧ᱾ ᱫᱟᱫᱟ᱾ ᱢᱮᱱᱠᱷᱟᱱ ᱵᱚᱠᱚᱧ, ᱪᱚᱞᱚ, ᱛᱤᱦᱤᱧ ᱠᱷᱚᱱ ᱜᱮ ᱯᱟᱹᱴᱷᱤ ᱠᱮᱴᱮᱡ ᱠᱟᱛᱮ ᱵᱷᱮᱜᱟᱨ ᱡᱤᱭᱚᱱ ᱰᱟᱦᱟᱨ ᱛᱮ ᱯᱟᱹᱣᱲᱤ ᱵᱚᱱ ᱞᱟᱦᱟᱭᱟ᱾ ᱵᱟᱹᱦᱩ, ᱱᱮᱥ ᱫᱚ ᱠᱟᱹᱴᱤᱡ ᱢᱟᱸᱡᱟᱱ ᱞᱩ ᱟᱹᱞᱤᱧ ᱵᱮᱱ᱾ ᱦᱟᱯᱮ, ᱟᱹᱞᱤᱧ ᱫᱚᱞᱤᱧ ᱚᱦᱚ ᱠᱮᱭᱟ, ᱦᱟᱴ ᱥᱮᱱᱚᱜ ᱜᱟᱛᱮ ᱠᱚ ᱵᱟᱹᱜᱤᱭᱟᱞᱤᱧ ᱠᱟᱱᱟ᱾ ᱢᱟᱸᱡᱟᱱ ᱞᱩ ᱜᱷᱟᱹᱲᱤ ᱛᱮᱫᱚ ᱦᱟᱸᱜ ᱵᱟᱝ ᱠᱚ ᱵᱟᱹᱜᱤ ᱜᱚᱫ ᱟᱵᱮᱱ ᱠᱟᱱᱟ᱾ ᱢᱮᱱ ᱮᱫᱟᱞᱤᱧ ᱛᱚ ᱯᱚᱞᱚᱢ ᱠᱟᱱᱟᱞᱤᱧ᱾ ᱩᱱᱟᱹᱜ ᱡᱷᱤᱱᱡᱷᱤᱱᱟᱹ ᱞᱮᱠᱟ ᱵᱮᱱ ᱟᱹᱭᱠᱟᱹᱣᱮᱫ ᱠᱷᱟᱱ ᱞᱩᱭ ᱵᱮᱱ ᱟᱨ ᱧᱩᱭ ᱵᱮᱱ᱾ ᱟᱨ ᱡᱩᱫᱤ ᱚᱱᱟ ᱵᱟᱵᱮᱱ ᱫᱟᱲᱮᱭᱟᱜᱼᱟ, ᱮᱱᱠᱷᱟᱱ ᱴᱩᱠᱩᱡ ᱨᱮᱜᱮ ᱰᱷᱩᱠᱟᱹᱜ ᱵᱮᱱ᱾ ᱵᱟᱹᱦᱩ, ᱪᱮᱫ ᱮᱫᱨᱮ ᱛᱮ ᱱᱚᱝᱠᱟ ᱫᱚᱵᱮᱱ ᱨᱚᱲᱮᱫ ᱞᱤᱧᱟ? ᱟᱦᱟ, ᱟᱪᱪᱷᱟ, ᱟᱵᱮᱱᱟᱜ ᱢᱮᱫ ᱫᱚ ᱵᱟᱹᱱᱩᱜ ᱛᱟᱵᱮᱱᱟ ᱥᱮ ᱪᱮᱫ? ᱵᱟᱵᱮᱱ ᱧᱮᱞᱮᱫ ᱞᱤᱧᱟ? ᱦᱟᱴ ᱥᱮᱱᱚᱜ ᱞᱟᱹᱜᱤᱫ ᱞᱤᱧ ᱥᱟᱯᱷᱟ ᱥᱟᱹᱯᱷᱤ ᱠᱟᱱᱟ᱾ ᱟᱵᱮᱱ ᱦᱚᱛᱮᱡ ᱛᱮ ᱥᱟᱠᱲᱤ ᱦᱮᱸᱫᱮ ᱴᱩᱠᱩᱡ ᱞᱤᱧ ᱡᱚᱴᱮᱫᱟ᱾ ᱟᱹᱰᱤ ᱨᱳᱡᱽᱜᱟᱨ ᱨᱮᱭᱟᱜ ᱞᱟᱴ ᱥᱟᱦᱮᱵ ᱠᱟᱱᱟ ᱵᱮᱱ ᱛᱚ᱾ ᱵᱟᱹᱦᱩ! ᱪᱮᱫ ᱪᱤᱠᱟᱹᱭᱮᱱᱟ ᱜᱚ? ᱮᱠᱫᱚᱢ ᱱᱟᱣᱟ ᱠᱚᱨᱛᱟᱞ ᱞᱮᱠᱟᱢ ᱪᱷᱟᱝ ᱪᱷᱟᱝᱚᱜ ᱠᱟᱱ ᱫᱚ᱾ ᱪᱮᱫ ᱪᱤᱠᱟᱹ ᱠᱟᱱᱟ? ᱢᱟᱭᱟ ᱛᱟᱞᱟ ᱵᱟᱹᱦᱩ ᱧᱮᱞᱮ ᱢᱮᱥᱮ, ᱤᱧ ᱢᱟᱸᱡᱟᱱ ᱞᱩᱭ ᱞᱟᱹᱜᱤᱫ ᱥᱚᱢᱚᱭ ᱵᱟᱝ ᱠᱩᱲᱟᱹᱜ ᱠᱟᱱ ᱛᱟᱭᱟ᱾ ᱟᱨ ᱚᱱᱟ ᱦᱮᱸᱫᱮ ᱴᱩᱠᱩᱡ ᱡᱚᱴᱮᱫ ᱛᱮᱭ ᱪᱷᱩᱣᱟᱹᱛᱚᱜ ᱠᱟᱱᱟ᱾ ᱟᱨ ᱱᱚᱛᱮ ᱞᱩ ᱡᱚᱝᱮ ᱢᱤᱛᱟᱹᱧ ᱠᱟᱱᱟ᱾ ᱟᱨ ᱚᱲᱟᱜ ᱫᱚᱭ ᱠᱩᱞᱩᱯ ᱦᱚᱴᱚ ᱠᱟᱜ ᱠᱟᱱᱟ᱾ ᱵᱷᱟᱹᱜᱤ ᱟᱠᱟᱫᱟᱭ᱾ ᱟᱢ ᱞᱮᱠᱟᱱ ᱠᱩᱢᱚᱱᱮ ᱦᱚᱲ ᱫᱚ ᱱᱚᱝᱠᱟ ᱜᱮ ᱥᱟᱥᱮᱛ ᱮᱢᱟ ᱠᱚ ᱞᱟᱹᱠᱛᱤ ᱢᱮᱱᱟᱜ ᱟᱠᱟᱫᱟ᱾ ᱪᱮᱫ? ᱤᱧ ᱫᱚ ᱠᱩᱢᱚᱱᱮ? ᱦᱮᱸ, ᱦᱮᱸ, ᱟᱢ ᱫᱚ ᱠᱩᱢᱚᱱᱮ᱾ ᱟᱢ ᱠᱩᱢᱚᱱᱮ ᱠᱷᱟᱹᱛᱤᱨ ᱜᱮ ᱚᱱᱟ ᱰᱩᱝᱨᱤ ᱛᱟᱯᱚᱞ 3 ᱵᱤᱜᱷᱟᱹ ᱨᱚᱦᱚᱭ ᱜᱚᱰᱟ ᱫᱚ ᱫᱟᱫᱟ ᱛᱟᱹᱠᱤᱱ ᱧᱩᱛᱩᱢ ᱛᱮᱢ ᱫᱚᱞᱤᱞ ᱦᱚᱪᱚ ᱟᱠᱟᱫᱟ᱾ ᱟᱫᱚ ᱤᱧ ᱫᱚᱧ ᱪᱤᱠᱟᱹ ᱠᱤᱱᱟᱹᱭᱟ? ᱟᱹᱠᱤᱱᱟᱜ ᱴᱟᱠᱟ ᱛᱮᱠᱤᱱ ᱠᱤᱨᱤᱧ ᱟᱠᱟᱫᱟ᱾ ᱟᱹᱠᱤᱱᱟᱜ ᱴᱟᱠᱟ? ᱟᱹᱠᱤᱱᱟᱜ ᱴᱟᱠᱟ ᱫᱚ ᱚᱠᱟ ᱠᱷᱚᱱ ᱡᱚᱱᱢᱚᱭᱮᱱᱟ, ᱦᱮᱸ ᱵᱟ? ᱚᱠᱟ ᱠᱷᱚᱱ ᱡᱚᱱᱢᱚᱭᱮᱱᱟ? ᱫᱤᱠᱩ ᱱᱚᱣᱟ ᱚᱲᱟᱜ ᱥᱚᱝᱥᱟᱨ ᱠᱚ ᱟᱲᱯᱟ ᱠᱚᱲᱯᱟ ᱠᱟᱛᱮ ᱠᱤᱱ ᱠᱤᱨᱤᱧ ᱠᱮᱫᱟ, ᱟᱨᱮᱢ ᱞᱟᱹᱭᱫᱟ ᱟᱹᱠᱤᱱᱟᱜ ᱴᱟᱠᱟ᱾ ᱟᱨ ᱱᱚᱣᱟ ᱨᱮᱱ ᱟᱥᱚᱞ ᱠᱩᱰᱩ ᱫᱚᱢ ᱦᱩᱭᱩᱜ ᱠᱟᱱᱟ ᱟᱢ᱾ ᱪᱮᱫ? ᱤᱧ ᱫᱚ ᱠᱩᱰᱩ? ᱦᱮᱸ, ᱟᱢ ᱠᱩᱰᱩ ᱠᱷᱟᱹᱛᱤᱨ ᱜᱮ ᱟᱹᱞᱤᱧ ᱵᱟᱨ ᱵᱚᱭᱦᱟ ᱫᱚᱞᱤᱧ ᱮᱲᱟᱣ ᱠᱟᱱᱟ᱾ ᱟᱨ ᱱᱤᱛᱚᱜ ᱟᱹᱞᱤᱧ ᱴᱷᱮᱱ ᱥᱟᱛᱚᱞ ᱥᱟᱡᱟᱜ ᱦᱚᱛᱮᱡ ᱛᱮ ᱵᱟᱹᱞᱤᱧ ᱫᱟᱲᱮ ᱠᱟᱱᱟ᱾ ᱚᱰᱚᱠ ᱠᱚᱜ ᱢᱮ ᱱᱤᱠᱟᱹᱞ, ᱚᱰᱚᱠ ᱜᱚᱫᱚᱜ ᱢᱮ, ᱵᱟᱠᱷᱟᱡ ᱦᱚᱴᱚᱜ ᱨᱮ ᱥᱟᱵ ᱠᱟᱞᱚᱢ ᱚᱰᱚᱠ ᱜᱚᱫ ᱠᱟᱜ ᱠᱟᱱᱟ᱾ ᱤᱧ ᱜᱮ ᱟᱹᱠᱤᱱᱟᱜ ᱴᱟᱠᱟᱧ ᱧᱮᱞ ᱧᱟᱢ ᱮᱫᱟ, ᱟᱹᱠᱤᱱᱟᱜ ᱴᱟᱠᱟ᱾ ᱦᱮᱸ, ᱤᱧ ᱫᱚ ᱵᱟᱹᱧ ᱵᱟᱲᱟᱭᱟ ᱟᱢ ᱛᱤᱱᱟᱹᱜ ᱠᱩᱢᱚᱱᱮ ᱦᱚᱲ ᱠᱟᱱᱟᱢ᱾ ᱥᱟᱞᱟ ᱵᱮᱥᱛᱚ ᱦᱚᱲᱮᱢ ᱡᱟᱣᱨᱟ ᱜᱚᱫ ᱟᱹᱫᱤᱧᱟ, ᱵᱟᱯᱟ᱾ ᱦᱮᱸ, ᱥᱟᱞᱟ ᱦᱚᱲ ᱛᱟᱞᱟᱨᱮ ᱞᱟᱹᱭ ᱠᱮᱫᱟ, ᱢᱟᱨᱟᱝ ᱵᱮᱴᱟ, ᱦᱩᱰᱤᱧ ᱵᱮᱴᱟ ᱫᱚᱠᱤᱱ ᱴᱷᱤᱠ ᱜᱮᱭᱟ, ᱤᱧ ᱜᱤᱧ ᱵᱟᱹᱲᱤᱡ ᱮᱱᱟ᱾ ᱤᱧ ᱫᱚ ᱚᱠᱚᱭ ᱛᱮᱛᱤᱧ ᱵᱟᱹᱲᱤᱡ ᱮᱱᱟ? ᱦᱮᱸ ᱵᱟ, ᱚᱠᱚᱭ ᱛᱮᱛᱤᱧ ᱵᱟᱹᱲᱤᱡ ᱮᱱᱟ? ᱟᱢ ᱠᱩᱰᱩ ᱦᱚᱛᱮᱡ ᱛᱤᱧ ᱵᱟᱹᱲᱤᱡ ᱠᱟᱱᱟ, ᱟᱢ ᱠᱩᱰᱩ ᱦᱚᱛᱮᱡ ᱛᱮ᱾ ᱪᱮᱫ ᱦᱟᱴᱮᱢ ᱪᱟᱞᱟᱜ ᱠᱟᱱᱟ ᱥᱮ? ᱴᱷᱤᱠ ᱜᱮᱭᱟ, ᱛᱮᱦᱮᱧ ᱫᱚ ᱡᱤᱞ ᱟᱹᱜᱩᱭ ᱛᱟᱞᱟᱝ ᱢᱮᱥᱮ᱾ ᱥᱟᱞᱟ, ᱤᱧ ᱛᱮᱦᱮᱧ ᱫᱚᱨᱵᱟᱨᱤᱧ ᱯᱟᱹᱦᱩᱲ ᱠᱟᱱᱟ᱾ ᱛᱮᱦᱮᱧ ᱫᱚ ᱡᱤᱞ ᱵᱷᱟᱹᱡᱤ ᱢᱮᱥᱟ ᱯᱟᱹᱣᱨᱟᱹᱧ ᱧᱩᱭ ᱜᱮᱭᱟ, ᱵᱟᱹᱧ ᱵᱟᱛᱟᱣᱟ᱾ ᱦᱮᱸ, ᱪᱚ ᱥᱮ ᱞᱚᱜᱚᱱ ᱟᱹᱜᱩᱭ ᱛᱟᱞᱟᱝ ᱢᱮ, ᱪᱚ᱾ ᱟᱪᱪᱷᱟ᱾ ᱟᱹᱜᱩᱭ ᱛᱟᱞᱟᱝ ᱢᱮ, ᱪᱚ᱾ ᱫᱮᱞᱟ ᱛᱚᱵᱮ᱾ ᱦᱮᱸ᱾ ᱟᱭᱞᱟ ᱵᱷᱩᱠᱞᱟᱭ ᱢᱮᱛᱟᱢ ᱠᱟᱱᱟ᱾ ᱢᱮᱛᱟᱢ ᱤᱧ ᱱᱤᱠᱟᱹᱞ, ᱱᱤᱛ ᱦᱚᱸᱢ ᱚᱵᱚᱨ ᱠᱟᱱ ᱜᱮᱭᱟ᱾ ᱯᱟᱹᱣᱨᱟᱹ ᱧᱩᱧ ᱪᱟᱞᱟᱣ ᱠᱟᱱᱟ, ᱦᱮᱡ ᱠᱟᱛᱮ ᱟᱞᱚᱧ ᱧᱮᱞ ᱧᱟᱢ ᱢᱮ ᱢᱟ᱾ ᱟᱨ ᱵᱟᱠᱷᱟᱱ ᱮᱢ ᱴᱷᱤᱠᱟᱹ ᱩᱛᱟᱹᱨᱤᱧᱟ᱾ ᱱᱩᱭ ᱟᱢᱤᱡ ᱛᱟᱞᱟ ᱦᱚᱯᱚᱱ ᱵᱤᱨᱟᱢ ᱫᱚ ᱚᱠᱟ ᱞᱮᱠᱟᱢ ᱡᱚᱱᱢᱚ ᱟᱠᱟᱫᱮᱭᱟ᱾ ᱚᱱᱟ ᱛᱮᱜᱮ ᱠᱚ ᱢᱮᱱᱟ, ᱩᱯᱤ ᱫᱚ ᱜᱩᱡᱩᱜ ᱞᱟᱹᱜᱤᱫ ᱜᱮ ᱤᱡ ᱫᱚ ᱚᱢᱚᱱ ᱟᱠᱚ᱾ ᱟᱨ ᱱᱩᱭ ᱠᱟᱭᱟ ᱠᱷᱟᱱ ᱯᱟᱹᱦᱤᱞ ᱠᱷᱚᱱ ᱜᱮ ᱥᱚᱝᱥᱟᱨ ᱞᱚᱱᱰᱚ ᱵᱚᱱᱰᱚᱭ ᱞᱟᱹᱜᱤᱫ᱾ ᱯᱷᱮᱨ ᱠᱟᱹᱴᱤᱡ ᱫᱚᱭ ᱞᱟᱜᱟᱣ ᱟᱠᱟᱫᱟ, ᱢᱮᱱᱠᱷᱟᱱ ᱤᱧ ᱢᱟᱛᱟᱞᱟᱜ ᱜᱮ ᱦᱩᱸᱥ ᱵᱟᱝ᱾ ᱢᱟᱨᱟᱝ ᱵᱟᱹᱵᱩ ᱛᱟᱹᱠᱤᱱ ᱱᱩᱠᱤᱱ ᱚᱞᱚᱜ ᱯᱟᱲᱦᱟᱣ ᱥᱮᱬᱟ ᱦᱚᱪᱚ ᱠᱤᱱ ᱞᱟᱹᱜᱤᱫ ᱛᱤᱱᱟᱹᱜ ᱴᱟᱠᱟ ᱠᱤᱱ ᱟᱨᱮᱡ ᱟᱠᱟᱫᱟ, ᱢᱮᱱᱠᱷᱟᱱ ᱱᱩᱭ ᱠᱟᱭᱟ ᱠᱷᱟᱱ ᱵᱷᱟᱫᱚᱨ ᱵᱷᱩᱞᱟᱹ ᱞᱮᱠᱟ ᱠᱚᱲᱟ ᱛᱮ ᱴᱤᱞ ᱧᱤᱨᱟᱹ ᱮᱱᱛᱮ ᱚᱱᱛᱮ ᱩᱱᱤ ᱡᱚᱴᱟᱣ ᱠᱮᱫᱮᱭᱟ᱾ ᱵᱟᱹᱦᱩᱭ ᱟᱹᱜᱩ ᱥᱟᱢᱟᱝ ᱟᱹᱫᱤᱧᱟ᱾ ᱟᱨ ᱱᱤᱛᱚᱜ ᱫᱚ ᱨᱳᱜᱟ ᱜᱟᱹᱲᱤ ᱞᱮᱠᱟ ᱤᱥᱤᱲᱟᱹᱧ ᱠᱟᱱᱟ᱾ ᱦᱟᱯᱮ, ᱟᱢ ᱟᱸᱰᱨᱟ ᱫᱚᱞᱟᱝ ᱨᱟᱱ ᱦᱚᱪᱚᱭᱮᱫ ᱢᱮᱜᱮᱭᱟ᱾ ᱟᱢ ᱟᱸᱰᱨᱟ ᱫᱚᱞᱟᱝ ᱨᱟᱱ ᱦᱚᱪᱚ ᱢᱮᱜᱮᱭᱟ᱾ ᱵᱟᱞᱟᱝ ᱟᱲᱟᱜᱚᱜ ᱠᱟᱱ ᱛᱟᱦᱮᱱᱟ᱾ ᱟᱢ ᱟᱸᱰᱨᱟ ᱫᱚᱞᱟᱝ ᱨᱟᱱ ᱦᱚᱪᱚᱭᱮᱫ ᱢᱮᱭᱟ᱾ ᱢᱮᱱᱫᱟᱹᱧ, ᱚᱱᱮ ᱯᱤᱭᱚᱱ, ᱯᱤᱭᱚᱱ, ᱢᱟᱱᱮ ᱪᱮᱫ ᱠᱟᱜᱚᱡᱽ ᱦᱚᱯᱚᱱᱴᱟᱜ ᱟᱹᱜᱩ ᱦᱚᱴᱚ ᱠᱟᱫᱟᱭᱟ? ᱳ, ᱚᱱᱟ? ᱦᱮᱸ᱾ ᱚᱱᱟ ᱫᱚ ᱯᱷᱮᱨ ᱮᱸᱫᱽᱨᱟᱭ ᱦᱤᱞᱳᱜ ᱠᱳᱞᱠᱟᱛᱟ ᱨᱮ ᱦᱚᱯᱚᱱᱟᱜ ᱤᱱᱴᱟᱨᱵᱷᱤᱭᱩ ᱢᱮᱱᱟᱜ ᱟᱠᱟᱫᱟ᱾ ᱟᱭᱳ᱾ ᱟᱫᱚ ᱚᱱᱟᱛᱤᱧ ᱢᱮᱱᱮᱜᱼᱟ, ᱦᱮᱸ᱾ ᱩᱱᱤ ᱢᱟᱨᱟᱝᱤᱡ ᱢᱮᱨᱚᱢ ᱠᱷᱟᱹᱥᱤ ᱜᱮᱞᱟᱝ ᱟᱹᱠᱷᱨᱤᱧᱮᱭᱟ᱾ ᱦᱮᱸ᱾ ᱤᱱᱟᱹ ᱠᱷᱟᱱ ᱫᱚ ᱦᱚᱯᱚᱱᱟᱜ ᱠᱷᱚᱨᱪᱟ ᱦᱩᱭᱩᱜᱼᱟ᱾ ᱦᱮᱸ᱾ ᱟᱨ ᱥᱩᱠᱨᱤ ᱞᱟᱹᱜᱤᱫ ᱞᱩᱵᱩᱜ ᱦᱚᱸ ᱰᱷᱮᱨ ᱧᱚᱜ ᱞᱟᱝ ᱟᱹᱜᱩ ᱠᱟᱜᱼᱟ᱾ ᱟᱨ ᱚᱱᱟ ᱥᱟᱶᱛᱮᱧ ᱢᱮᱱᱮᱜᱼᱟ, ᱥᱤᱢ ᱦᱚᱸᱞᱟᱝ ᱵᱷᱮᱠᱥᱤᱱ ᱫᱟᱨᱟ ᱠᱟᱜᱼᱟ᱾ ᱦᱮᱸ, ᱟᱨ ᱚᱱᱟ ᱥᱟᱶᱛᱮᱧ ᱞᱟᱹᱭᱫᱟ, ᱵᱟᱵᱟ ᱦᱚᱸ ᱫᱷᱩᱛᱤ ᱞᱟᱝ ᱦᱟᱛᱟᱭᱟ, ᱫᱟᱭᱟ ᱜᱮ ᱜᱮᱸᱡᱮᱞ ᱴᱮᱯᱮ ᱞᱮ ᱫᱟᱬᱟ ᱵᱟᱲᱟᱭ ᱠᱟᱱᱟ᱾ ᱫᱩᱨ, ᱵᱟᱫᱟ ᱢᱮᱥᱮ, ᱦᱚᱲ ᱠᱩᱞᱤ ᱨᱮᱱ ᱢᱩᱱᱤᱭᱟᱹ ᱢᱟᱹᱡᱷᱤ, ᱯᱮᱲᱟ ᱠᱟᱛᱮ ᱢᱚᱦᱤᱢ ᱫᱚ ᱟᱞᱚᱢ ᱠᱟᱹᱲᱦᱤ ᱡᱚᱝᱟ ᱥᱮ᱾ ᱟᱨᱮ ᱵᱟᱵᱟ, ᱩᱱᱤ ᱫᱚ ᱦᱟᱲᱟᱢ ᱦᱚᱲ, ᱟᱡ ᱵᱟᱭ ᱵᱩᱡᱽ ᱠᱟᱫᱟ ᱢᱮᱱᱛᱮ ᱟᱫᱚ ᱟᱞᱟᱝ ᱦᱚᱸ ᱵᱟᱞᱟᱝ ᱵᱩᱡᱟ? ᱚᱠᱚᱭ ᱵᱟᱵᱟ? ᱦᱮᱞᱳ᱾ ᱟᱸᱫᱷᱟ ᱠᱟᱛᱮ ᱫᱚ ᱵᱟᱢ ᱦᱮᱡ ᱟᱠᱟᱱᱟ᱾ ᱱᱚᱣᱟ ᱫᱚ ᱟᱹᱞᱤᱧᱟᱜ ᱚᱲᱟᱜ ᱠᱟᱱᱟ, ᱟᱹᱞᱤᱧᱟᱜ ᱚᱲᱟᱜ᱾ ᱟᱨᱮ ᱵᱟᱵᱟ, ᱪᱮᱫ ᱞᱟᱹᱜᱤᱫ ᱵᱟᱵᱟ ᱦᱮᱡ ᱟᱠᱟᱱᱟ? ᱚᱱᱟ ᱢᱟᱲᱟᱝ ᱠᱩᱞᱤᱭᱮᱢ, ᱫᱩᱲᱩᱵ ᱦᱚᱪᱚᱣᱟᱭ ᱢᱮ, ᱛᱟᱨᱯᱚᱨᱮ ᱫᱚᱢ ᱛᱟᱨ ᱫᱷᱟᱢᱮ᱾ ᱟᱪᱪᱷᱟ, ᱢᱟ, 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 ᱢᱟᱧ ᱛᱷᱤᱨ ᱱᱟ, ᱢᱟ᱾ ᱮᱭᱟ ᱢᱟᱨᱟᱝ, ᱟᱵᱮᱱᱟᱜ ᱚᱱᱟ ᱨᱚᱦᱚᱭ ᱵᱟᱜᱟᱱ ᱨᱮᱱᱟᱜ ᱵᱷᱟᱜᱽ ᱵᱟᱭ ᱧᱟᱢ ᱞᱮᱫ ᱛᱮ ᱛᱟᱞᱟᱛᱮ ᱤᱧ ᱠᱩᱫᱩ ᱯᱟᱹᱴᱤ ᱢᱮᱱ ᱠᱟᱛᱮ ᱮ ᱨᱩᱦᱮᱫ ᱞᱟᱜᱟᱣ ᱟᱠᱟᱫᱤᱧᱟ᱾ ᱟᱫᱚ ᱨᱩᱦᱮᱫ ᱞᱟᱜᱟᱣ ᱢᱮᱠᱷᱟᱱ ᱤᱧ ᱫᱩᱧ ᱪᱤᱠᱟᱹ ᱢᱮᱭᱟ, ᱤᱧ ᱫᱩᱧ ᱪᱤᱠᱟᱹ ᱢᱮᱭᱟ? ᱪᱮᱫᱟᱜ? ᱟᱢ ᱫᱚ ᱢᱟᱨᱟᱝ ᱵᱚᱭᱦᱟ, ᱢᱮᱢᱮᱱ ᱛᱮᱱᱟᱜ ᱪᱮᱫ ᱜᱮ ᱵᱟᱹᱱᱩᱜ ᱛᱟᱢᱟ᱾ ᱳ, ᱟᱪᱠᱟ ᱜᱤᱧ ᱢᱟᱨᱟᱝ ᱮᱱᱟ᱾ ᱡᱚᱠᱷᱚᱱ ᱛᱟᱞᱟ ᱵᱟᱹᱦᱩᱭ ᱟᱹᱜᱩ ᱠᱮᱫᱮᱭᱟ, ᱩᱱ ᱫᱚ ᱟᱹᱞᱤᱧ ᱮᱠᱮᱱ ᱛᱤ ᱢᱤᱫ ᱠᱟᱛᱷᱟ ᱛᱮᱢ ᱵᱷᱮᱜᱟᱨ ᱜᱤᱰᱤ ᱠᱟᱜ ᱞᱤᱧᱟ᱾ ᱩᱱᱠᱤᱱ ᱜᱮ ᱵᱟᱸᱫᱤ ᱵᱟᱹᱦᱩ ᱵᱟᱸᱫᱤ ᱪᱟᱨᱚ ᱨᱮ ᱢᱟᱹᱞᱤᱠ ᱮᱢ ᱵᱮᱱᱟᱣ ᱠᱮᱫ ᱠᱤᱱᱟ, ᱟᱨ ᱱᱤᱛᱚᱜ ᱫᱚ ᱩᱱᱠᱤᱱ ᱠᱤᱱ ᱨᱤᱰᱟᱹᱣ ᱮᱫ ᱞᱮᱠᱷᱟᱱ ᱱᱤᱛᱚᱜ ᱫᱚ ᱟᱹᱞᱤᱧ ᱥᱮᱱᱮᱢ ᱜᱚᱥᱮᱡᱚᱜ ᱠᱟᱱᱟ ᱵᱟᱝ? ᱚᱥᱚᱢᱵᱷᱚᱵ! ᱱᱟᱪᱱᱤ ᱞᱮᱠᱟ ᱦᱟᱹᱱᱤ ᱵᱚᱭᱦᱟ ᱱᱩᱭ ᱵᱚᱱᱟ ᱮᱱᱮᱡ ᱮᱱᱮᱡ ᱛᱮ ᱵᱚᱭᱦᱟ ᱛᱩᱯᱩᱫ ᱛᱟᱯᱟᱢ ᱨᱮ ᱟᱞᱚᱢ ᱨᱤᱠᱟᱹᱭᱟ᱾ ᱦᱮᱡ ᱟᱠᱟᱱᱟᱢ, ᱵᱷᱟᱹᱜᱤ ᱟᱠᱟᱱᱟᱢ, ᱯᱟᱸᱡᱽᱨᱟ ᱯᱟᱹᱴᱩᱵᱚᱜ ᱡᱚᱢ ᱢᱮ, ᱯᱟᱸᱡᱽᱨᱟ ᱯᱟᱹᱴᱩᱵᱚᱜ᱾ ᱟᱨ ᱴᱷᱮᱠᱟ ᱴᱷᱮᱠᱟ ᱛᱮ ᱪᱟᱞᱟᱣ ᱡᱚᱝ ᱢᱮ᱾ ᱱᱚᱜᱼᱚᱭ, ᱱᱚᱜᱼᱚ ᱱᱚᱝᱠᱟ ᱜᱮ ᱩᱰᱩᱠ ᱛᱟᱢ᱾ ᱟᱵᱮᱱᱟᱜ ᱠᱟᱹᱢᱤ ᱜᱩᱱᱦᱟᱹᱭ ᱜᱮᱛᱚ ᱵᱟᱵᱟ᱾ ᱵᱟᱵᱟ ᱦᱩᱭ ᱠᱟᱛᱮ ᱦᱚᱯᱚᱱ ᱠᱚ ᱥᱚᱢᱟᱱ ᱢᱮᱫ ᱛᱮ ᱵᱟᱝ ᱵᱮᱱ ᱧᱮᱞ ᱫᱟᱲᱮ ᱟᱠᱟᱫ ᱠᱚᱣᱟ, ᱚᱱᱟ ᱛᱮᱜᱮ ᱛᱚ ᱛᱮᱦᱮᱧ ᱱᱚᱣᱟ ᱫᱚᱥᱟ ᱛᱟᱵᱮᱱ᱾ ᱵᱟᱹᱦᱩ, ᱢᱮᱱᱠᱷᱟᱱ ᱱᱚᱣᱟ ᱨᱮᱱᱟᱜ ᱫᱚ ᱥᱩᱫᱷᱨᱟᱹᱣ ᱵᱟᱹᱱᱩᱜᱼᱟ᱾ ᱢᱮᱱᱟᱜᱼᱟ ᱵᱟᱵᱟ, ᱦᱚᱯᱚᱱ ᱢᱮ ᱵᱟᱭ ᱥᱩᱫᱷᱨᱟᱹᱣ ᱟᱠᱟᱫ ᱨᱮᱦᱚᱸ ᱟᱹᱞᱤᱧ ᱞᱤᱧ ᱥᱩᱫᱷᱨᱟᱹᱣᱟ᱾ ᱦᱚᱲᱢᱚ ᱨᱮ ᱜᱤᱫᱽᱨᱟᱹ ᱠᱚ ᱫᱟᱜ ᱨᱟᱪᱟ ᱞᱮᱠᱷᱟᱱ ᱚᱱᱟ ᱫᱚ ᱜᱮᱫ ᱠᱟᱛᱮ ᱫᱚ ᱵᱟᱝ ᱠᱚ ᱜᱤᱰᱤᱭᱟ ᱵᱟᱵᱟ, ᱟᱹᱨᱩᱵ ᱠᱟᱛᱮ ᱠᱚ ᱥᱟᱯᱷᱟᱭᱟ᱾ ᱚᱱᱠᱟ ᱜᱮ ᱦᱚᱯᱚᱱ ᱢᱮ ᱵᱟᱭ ᱟᱯᱱᱟᱨ ᱠᱟᱜ ᱵᱮᱱ ᱨᱮᱦᱚᱸ ᱟᱹᱞᱤᱧ ᱞᱤᱧ ᱟᱯᱱᱟᱨ ᱵᱮᱭᱟ᱾ ᱪᱚᱞᱚ ᱵᱟᱵᱟ, ᱟᱹᱞᱤᱧ ᱛᱟᱭᱚᱢ ᱛᱮ ᱟᱹᱞᱤᱧᱟᱜ ᱵᱷᱤᱛᱟᱹᱨ ᱚᱲᱟᱜ ᱨᱮ᱾ ᱵᱟᱹᱦᱩ᱾ ᱟᱯᱮᱭᱟᱜ ᱚᱠᱛᱚ ᱫᱚ ᱟᱨ 15 ᱢᱤᱱᱤᱴ ᱢᱮᱱᱟᱜᱼᱟ᱾ ᱱᱩᱭ ᱫᱚ ᱢᱟᱨᱟᱝ ᱵᱟᱹᱦᱩ ᱥᱮ ᱵᱚᱸᱜᱟ ᱮᱨᱟ? ᱚᱠᱟ ᱢᱚᱱᱮ ᱠᱟᱛᱮ ᱱᱚᱣᱟ ᱨᱟᱹᱯᱩᱫ ᱢᱚᱱᱫᱤᱨ ᱨᱮᱫᱚᱭ ᱚᱯᱮᱞ ᱟᱠᱟᱱᱟ? ᱡᱟᱦᱟᱸ ᱨᱮ ᱟᱯᱱᱟᱨ ᱜᱤᱫᱟᱹᱨ ᱵᱟᱝ ᱠᱚ ᱜᱟᱱᱚᱜᱼᱟ, ᱚᱸᱰᱮ ᱢᱚᱱᱮ ᱩᱡᱟᱹᱲ ᱠᱟᱛᱮ ᱡᱤᱣᱤ ᱥᱟᱲᱮ ᱫᱩᱞᱟᱹᱲ ᱛᱮᱭ ᱟᱯᱱᱟᱨ ᱠᱤᱫᱤᱧᱟ᱾ ᱟᱨ ᱤᱧ ᱟᱦᱟᱢᱩᱠ ᱠᱚ ᱠᱷᱟᱱ ᱱᱚᱝᱠᱟᱱ ᱡᱟᱦᱮᱨ ᱮᱨᱟ ᱮᱸᱰᱮᱞ ᱠᱟᱛᱮ ᱥᱟᱺᱜᱤᱧ ᱛᱤᱧ ᱪᱟᱞ ᱞᱮᱫᱮᱭᱟ᱾ ᱳ, ᱤᱧ ᱞᱮᱠᱟᱱ ᱞᱮᱞᱦᱟ ᱫᱚ ᱱᱚᱣᱟ ᱫᱩᱱᱤᱭᱟᱹ ᱨᱮ ᱚᱠᱚᱭ ᱜᱮ ᱵᱟᱹᱱᱩᱜ ᱠᱚᱣᱟ, ᱚᱠᱚᱭ ᱜᱮ ᱵᱟᱹᱱᱩᱜ ᱠᱚᱣᱟ᱾ ᱱᱤᱦᱟᱹᱛᱤ ᱩᱭᱦᱟᱹᱨ ᱜᱟᱭᱟᱱ ᱜᱟᱶᱛᱟ ᱥᱩᱛᱨᱮᱛ ᱜᱚᱢᱠᱮ, ᱟᱹᱵᱤᱱ ᱦᱚᱸ ᱛᱮᱭᱟᱨ ᱨᱮᱵᱤᱱ ᱛᱟᱦᱮᱱᱟ᱾ ᱮᱱᱟ ᱫᱚ ᱢᱚᱱᱮ ᱜᱩᱢᱟᱹᱱ ᱠᱟᱛᱮ ᱱᱤᱨᱞᱟᱹᱝ ᱢᱟᱪᱷᱟ ᱫᱚᱢ ᱫᱩᱲᱩᱵ ᱟᱠᱟᱱᱟ᱾ ᱟᱫᱚ ᱵᱟᱠᱷᱟᱡ ᱪᱮᱫ ᱤᱧ ᱪᱤᱠᱟᱹᱭᱟ? ᱵᱟᱵᱟ ᱦᱚᱸ ᱛᱮᱦᱮᱧ ᱦᱚᱲ ᱡᱟᱣᱨᱟ ᱠᱟᱛᱮ ᱜᱟᱞᱢᱟᱨᱟᱣ ᱦᱚᱪᱚ ᱠᱮᱫ ᱠᱚᱣᱟᱭ᱾ ᱜᱟᱞᱢᱟᱨᱟᱣ ᱦᱚᱪᱚ ᱠᱮᱫ ᱠᱚᱣᱟᱭ? ᱦᱳᱭ, ᱵᱟᱵᱟ ᱦᱚᱸ ᱛᱮᱦᱮᱧ ᱠᱷᱚᱱ ᱫᱚ ᱫᱟᱫᱟ ᱛᱟᱹᱠᱤᱱ ᱥᱟᱶ ᱜᱮ ᱛᱟᱦᱮᱱᱟᱭ᱾ ᱫᱟᱫᱟ ᱛᱟᱹᱠᱤᱱ ᱥᱟᱶ ᱜᱮ ᱛᱟᱦᱮᱱᱟ? ᱦᱳᱭ, ᱟᱨ ᱦᱟᱥᱟ ᱡᱟᱭᱜᱟ ᱠᱚᱦᱚᱸ ᱩᱱᱠᱩ ᱠᱚ ᱪᱟᱥᱟ ᱡᱚᱛᱚ᱾ ᱟᱭᱳ ᱱᱟ! ᱛᱚᱵᱮ ᱪᱮᱫ ᱱᱟᱢᱟᱞ ᱠᱟᱹᱢᱤ ᱵᱮᱜᱚᱨ ᱟᱞᱟᱝᱟᱜ ᱴᱩᱠᱩᱡ ᱫᱚ ᱪᱮᱫ ᱢᱩᱫᱷᱩᱱ ᱨᱟᱠᱟ? ᱚᱠᱟ ᱨᱮᱜᱮ ᱟᱫᱚ ᱤᱧ ᱫᱚᱧ ᱪᱤᱠᱟᱹᱭᱟ? ᱟᱢ ᱞᱮᱠᱟᱱ ᱵᱷᱟᱪᱠᱤ ᱢᱟᱹᱡᱩ ᱫᱚᱦᱚ ᱠᱟᱛᱮ ᱜᱮᱛᱚ ᱤᱧᱟᱹᱜ ᱱᱚᱣᱟ ᱫᱚᱥᱟ ᱦᱩᱭᱮᱱ ᱛᱤᱧᱟ᱾ ᱤᱧ ᱫᱚ ᱵᱷᱟᱪᱠᱤ ᱢᱟᱹᱡᱩ? ᱟᱢ ᱫᱚ ᱵᱤᱱᱟᱹ ᱵᱷᱟᱪᱠᱟ ᱛᱮᱜᱮ ᱟᱞᱮᱭᱟᱜ ᱠᱩᱞᱦᱤ ᱠᱩᱰᱟᱹᱢ ᱫᱚᱢ ᱛᱟᱲᱟ ᱟᱹᱪᱩᱨ ᱞᱮᱱᱟ᱾ ᱮᱭ, ᱢᱮᱛᱟᱢ ᱠᱟᱹᱱᱟᱹᱧ, ᱢᱚᱪᱟ ᱟᱞᱚᱢ ᱟᱣᱜᱟᱨ ᱛᱟᱢᱟ, ᱥᱟᱞᱤ ᱮᱫᱟᱢ, ᱤᱧ ᱵᱟᱵᱟ ᱡᱚᱢ ᱵᱟᱢ ᱮᱢ ᱫᱟᱲᱮ ᱠᱟᱫᱮᱭᱟ, ᱟᱨ ᱯᱷᱚᱴᱚᱨ ᱯᱷᱚᱴᱚᱨᱚᱜ ᱠᱟᱱᱟ᱾ ᱤᱧ ᱫᱚ ᱦᱚᱲ ᱦᱚᱯᱚᱱ ᱮᱨᱟ, ᱡᱚᱢ ᱵᱟᱝ ᱦᱚᱧ ᱮᱢ ᱫᱟᱲᱮᱭᱟᱭᱟ᱾ ᱟᱢ ᱫᱚ ᱟᱢ ᱵᱟᱵᱟ ᱠᱟᱱ ᱨᱮᱦᱚᱸᱭ, ᱪᱮᱫᱟᱜ ᱛᱚᱵᱮ ᱦᱚᱴᱚᱜ ᱨᱮ ᱥᱟᱵ ᱠᱟᱛᱮ ᱫᱚᱢ ᱰᱷᱟᱠᱟ ᱩᱰᱩᱠ ᱠᱟᱫᱮᱭᱟ? ᱮᱭ, ᱢᱮᱛᱟᱢ ᱠᱟᱹᱱᱟᱹᱧ, ᱟᱞᱚᱢ ᱯᱷᱟᱴ ᱯᱷᱟᱴᱟᱜᱼᱟ, ᱟᱨ ᱵᱟᱠᱷᱟᱱ ᱦᱟᱸᱜ ᱨᱚᱦᱚᱲᱟᱜ ᱞᱟᱝ ᱮᱢ ᱠᱟᱛᱟᱢ ᱠᱟᱱᱟ᱾ ᱢᱟᱥᱮ ᱡᱚᱴᱮᱫ ᱞᱮᱠᱷᱟᱱ ᱢᱮ, ᱦᱮᱨᱮᱞ ᱵᱟᱹᱵᱩ ᱫᱚ᱾ ᱢᱚᱬᱮ ᱫᱤᱱ ᱦᱩᱭᱱᱟ, ᱟᱢᱟᱜ ᱨᱳᱡᱽᱜᱟᱨ ᱛᱮ ᱵᱟᱢ ᱡᱚᱢ ᱦᱚᱪᱚ ᱟᱠᱟᱫᱤᱧᱟ᱾ ᱞᱟᱡᱟᱣ ᱫᱟᱯᱟᱞ ᱞᱟᱹᱜᱤᱫ ᱢᱤᱫᱴᱟᱝ ᱥᱤᱭᱟ ᱥᱩᱛᱟᱹᱢ ᱵᱟᱢ ᱠᱤᱨᱤᱧ ᱫᱟᱲᱮ ᱠᱟᱣᱫᱤᱧᱟ᱾ ᱰᱷᱩᱠᱟᱹᱣ ᱮᱫᱟ᱾ ᱱᱩᱱᱟᱹᱜ ᱫᱤᱱ ᱦᱩᱭᱱᱟ, ᱟᱢᱨᱮᱱ ᱢᱟᱹᱭᱡᱩ ᱞᱮᱠᱟᱛᱮ ᱩᱯᱨᱩᱢ ᱥᱚᱠᱚᱨ ᱥᱚᱫᱚᱨ ᱵᱟᱢ ᱮᱢ ᱫᱟᱲᱮ ᱠᱟᱣᱫᱤᱧᱟ᱾ ᱦᱮᱨᱮᱞ ᱵᱟᱹᱵᱩ ᱫᱚ ᱛᱤᱱᱟᱹᱜ ᱦᱮᱨᱮᱞ ᱵᱟᱹᱵᱩ ᱫᱚ᱾ ᱮᱭ, ᱢᱮᱛᱟᱢ ᱠᱟᱹᱱᱟᱹᱧ, ᱨᱮᱸᱜᱮᱡ ᱟᱨ ᱨᱟᱹᱜᱤ ᱛᱮ ᱤᱧᱟᱹᱜ ᱵᱚᱦᱚᱜ ᱞᱚᱞᱚ ᱟᱠᱟᱱᱟ᱾ ᱡᱩᱫᱤ ᱦᱟᱛᱟᱝ ᱦᱟᱹᱵᱤᱢ ᱞᱚᱞᱚ ᱦᱚᱪᱚᱭ ᱛᱤᱧᱟᱹ ᱥᱮ, ᱛᱚ ᱴᱷᱩᱠᱟᱹ ᱛᱮ ᱠᱷᱟᱹᱯᱨᱤ ᱞᱟᱝ ᱚᱴᱟᱝ ᱜᱚᱫ ᱠᱟᱛᱟᱢᱟ᱾ ᱦᱮᱨᱮᱞ ᱵᱟᱹᱵᱩ ᱫᱚ, ᱢᱟ ᱡᱮᱛᱮ ᱞᱮᱠᱷᱟᱧ ᱢᱮ, ᱵᱟᱝ ᱡᱩᱫᱤ ᱦᱤᱥᱠᱟᱹ ᱴᱤᱠᱟᱹ ᱦᱚᱞᱚᱝ ᱴᱤᱠᱟᱹ ᱠᱟᱛᱮ ᱞᱟᱝ ᱟᱲᱟᱜ ᱠᱟᱱ ᱢᱮᱭᱟ, ᱛᱚᱵᱮ ᱤᱧᱟᱹᱜ ᱧᱩᱛᱩᱢ ᱞᱤᱯᱤ ᱜᱮ ᱵᱟᱝ ᱠᱟᱱᱟ᱾ ᱚ, ᱮᱸᱜᱟᱛᱮ ᱱᱩᱭ ᱫᱚ ᱵᱟᱝ ᱯᱟᱲᱦᱟᱣ ᱞᱮᱠᱟ, ᱚᱱᱟ ᱥᱟᱲᱮ ᱞᱮᱠᱟ ᱦᱩᱠᱟᱹ ᱫᱚ ᱵᱟᱭ ᱵᱟᱹᱜᱤᱭᱟ᱾ ᱮᱸᱜᱟᱛᱮ ᱦᱤᱥᱠᱟᱹ ᱰᱤᱜᱤᱨ ᱦᱚᱞᱚᱝ ᱰᱤᱜᱤᱨ᱾ ᱮᱸᱜᱟᱛᱮ᱾ ᱮᱭ, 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 ᱪᱮᱫ ᱪᱤᱠᱟᱹᱭᱮᱱᱟ ᱭᱟ? ᱦᱮᱸ? ᱧᱮᱞᱮ ᱢᱮᱥᱮ ᱜᱚ᱾ ᱟᱡ ᱜᱮ ᱟᱨᱚ ᱛᱟᱦᱞᱮ ᱤᱭᱟᱹ ᱵᱟᱝᱛᱮ ᱴᱩᱠᱩᱡ ᱵᱟᱝ ᱪᱚᱸᱫᱟ ᱠᱟᱱᱟ᱾ ᱚᱱᱟ ᱠᱚ ᱞᱤᱧ ᱢᱮᱛᱟᱭ ᱠᱟᱱᱟ᱾ ᱟᱹᱞᱤᱧ ᱜᱮ ᱫᱟᱞ ᱞᱤᱧᱟ᱾ ᱤᱧᱟᱹᱜ ᱵᱷᱩᱞ ᱦᱩᱭ ᱠᱟᱱᱟ᱾ ᱵᱷᱩᱞ ᱦᱩᱭ ᱮᱱᱟ᱾ ᱟᱵᱚᱣᱟᱜ ᱪᱮᱫ ᱦᱚᱸ ᱵᱟᱝ ᱛᱟᱦᱮᱸ ᱠᱟᱱ ᱨᱮ ᱤᱧ ᱱᱟᱦᱮᱞ ᱤᱧ ᱛᱤᱸᱜᱩ ᱠᱮᱫᱟ᱾ ᱪᱟᱥ ᱤᱧ ᱵᱟᱜᱟᱣ ᱠᱮᱫᱟ᱾ ᱟᱵᱤᱱᱟᱜ ᱯᱟᱱᱟ ᱠᱷᱚᱨᱪᱟ ᱩᱵᱞᱟᱹ ᱫᱚ ᱵᱟᱹᱧ ᱪᱟᱞᱟᱣ ᱠᱮᱫᱟ᱾ ᱛᱟᱹᱣ ᱨᱮᱦᱚᱸ ᱩᱠᱩᱨ, ᱛᱟᱹᱣ ᱨᱮᱦᱚᱸ ᱩᱠᱩᱨ ᱢᱤᱫ ᱫᱤᱱ ᱠᱚᱫᱚ ᱟᱢ ᱦᱤᱞᱤ, ᱟᱸᱫᱷᱟ ᱛᱮᱦᱚᱸ ᱵᱟᱹᱧ ᱛᱷᱟᱯᱲᱮ ᱠᱟᱭ ᱠᱟᱱᱟ᱾ ᱫᱟᱫᱟ᱾ ᱟᱨ ᱟᱢ ᱫᱚ ᱛᱤᱦᱤᱧ ᱱᱩᱭ ᱵᱟᱹᱦᱩᱢ ᱫᱟᱞ ᱛᱚᱞᱮ ᱠᱟᱱᱟ, ᱦᱮᱸ? ᱫᱟᱫᱟ᱾ ᱭᱟ, ᱛᱤᱦᱤᱧ ᱱᱚᱣᱟ ᱵᱟᱨᱭᱟ ᱴᱷᱚᱱᱴᱟ ᱨᱮ ᱡᱚᱢᱟᱜ ᱞᱟᱹᱜᱤᱫ ᱛᱮᱵᱮᱱ ᱴᱷᱮᱣᱟ ᱠᱷᱟᱢᱲᱟ ᱵᱟᱲᱟᱭ ᱠᱟᱱᱟ, ᱟᱢᱟᱜ ᱪᱮᱫ ᱵᱤᱵᱮᱠ ᱢᱮᱱᱟᱜ ᱛᱟᱢᱟ, ᱭᱟ? ᱫᱟᱫᱟ, ᱫᱟᱫᱟ, ᱤᱧ ᱫᱚ ᱫᱟᱭᱟ ᱟᱹᱞᱤᱧ ᱢᱮ, ᱫᱟᱫᱟ᱾ ᱫᱟᱭᱟ ᱟᱹᱞᱤᱧ ᱢᱮ᱾ ᱟᱹᱞᱤᱧ ᱡᱩᱫᱤ ᱱᱚᱝᱠᱟ ᱜᱮ ᱵᱷᱮᱜᱟᱨ ᱞᱤᱧ ᱛᱟᱦᱮᱱᱟ, ᱛᱚᱵᱮ ᱠᱷᱟᱱ ᱟᱹᱞᱤᱧ ᱫᱚ ᱩᱯᱟᱹᱥ ᱛᱮ ᱜᱩᱡᱩᱜ ᱦᱩᱭᱩᱜ ᱛᱟᱹᱞᱤᱧᱟ, ᱫᱟᱫᱟ, ᱜᱩᱡᱩᱜ ᱦᱩᱭᱩᱜ ᱛᱟᱹᱞᱤᱧᱟ᱾ ᱡᱮ ᱱᱤᱛᱚᱜ ᱮᱢ ᱵᱩᱡᱽ ᱫᱟᱲᱮᱭᱟᱜ ᱠᱟᱱᱟ ᱡᱮ ᱜᱩᱡᱩᱜ ᱦᱩᱭᱩᱜ ᱛᱟᱹᱞᱤᱧᱟ, ᱩᱱ ᱛᱚ ᱵᱮᱥ ᱡᱚᱠᱷᱚᱱ ᱵᱟᱹᱦᱩᱢ ᱟᱹᱜᱩ ᱠᱮᱫᱮᱭᱟ, ᱩᱱ ᱫᱚ ᱪᱮᱫ ᱮᱢ ᱞᱟᱹᱭ ᱞᱮᱫᱟ? ᱠᱚᱲᱟ ᱠᱟᱛᱮᱧ ᱟᱹᱜᱩ ᱠᱮᱫᱮᱭᱟ, ᱟᱨ ᱱᱤᱛᱚᱜ ᱫᱚᱢ ᱫᱟᱞ ᱛᱚᱞᱮ ᱠᱟᱱᱟ, ᱦᱮᱸ? ᱮᱭᱟ, ᱟᱵᱮᱱ ᱪᱮᱛᱟᱱ ᱫᱟᱭᱟ ᱫᱩᱞᱟᱹᱲ ᱛᱟᱦᱮᱸ ᱠᱟᱱ ᱛᱮᱜᱮ ᱛᱚ ᱛᱮᱦᱮᱧ ᱡᱮ ᱟᱵᱮᱱ ᱧᱩᱛᱩᱢ ᱵᱷᱟᱲᱟ ᱠᱷᱚᱨᱪᱟ ᱫᱚᱧ ᱪᱟᱞᱟᱣᱮᱫ ᱛᱟᱦᱮᱸ ᱠᱟᱱᱟ ᱩᱵᱞᱟᱹ ᱰᱩᱵᱞᱟᱹ᱾ ᱮᱭᱟ, ᱟᱵᱮᱱ ᱪᱮᱛᱟᱱ ᱫᱟᱭᱟ ᱫᱩᱞᱟᱹᱲ ᱛᱟᱦᱮᱸ ᱠᱟᱱ ᱛᱮᱜᱮ ᱛᱚ, ᱟᱵᱮᱱ ᱪᱮᱛᱟᱱ ᱫᱟᱭᱟ ᱫᱩᱞᱟᱹᱲ ᱛᱟᱦᱮᱸ ᱠᱟᱱ ᱛᱮᱜᱮ ᱛᱚ ᱟᱢ ᱦᱤᱞᱤ ᱦᱚᱨᱚᱜ ᱵᱟᱸᱫᱮ ᱡᱚᱛᱚ ᱜᱩᱪᱟᱹᱣ ᱠᱟᱛᱮ ᱵᱟᱨᱮ ᱟᱵᱮᱱ ᱞᱟᱹᱜᱤᱫ ᱯᱟᱲᱦᱟᱜ ᱠᱷᱚᱨᱪᱟᱧ ᱪᱟᱞᱟᱣ᱾ ᱟᱨ ᱟᱵᱮᱱ ᱫᱚ ᱛᱮᱦᱮᱧ ᱱᱚᱜᱼᱚ ᱱᱚᱝᱠᱟᱱᱟᱜ ᱢᱤᱫᱴᱮᱱ ᱫᱷᱩᱛᱩᱢ ᱮᱢ ᱥᱟᱵ ᱠᱟᱫᱟ ᱟᱢ᱾ ᱵᱩᱡᱽ ᱦᱩᱭᱩᱜᱼᱟ ᱠᱟᱹᱴᱤᱡ, ᱠᱟᱛᱷᱟ ᱵᱩᱡᱽ ᱦᱩᱭᱩᱜᱼᱟ᱾ ᱛᱟᱯᱚᱨᱮ ᱥᱚᱝᱥᱟᱨ ᱨᱮ ᱟᱬᱜᱚᱱ ᱦᱩᱭᱩᱜᱼᱟ᱾ ᱟᱢ ᱫᱚ ᱵᱮᱥ ᱰᱟᱹᱲᱠᱟᱹ ᱦᱤᱨᱟᱹ ᱞᱮᱠᱟᱢ ᱦᱟᱨᱟ ᱵᱟᱹᱲᱛᱤ ᱜᱚᱫ ᱮᱱᱟ, ᱦᱟᱸᱰᱮ ᱱᱟᱰᱮ ᱪᱷᱟᱯᱚᱞ ᱮᱱᱮᱡ ᱠᱚᱢ ᱪᱟᱞᱟᱣ ᱜᱚᱫ ᱮᱱᱟ, ᱟᱨ ᱵᱟᱢ ᱟᱹᱜᱩ ᱠᱮᱫᱮᱭᱟ᱾ ᱟᱨ ᱱᱮᱜᱼᱮ ᱱᱤᱛᱚᱜ ᱜᱮᱛᱚ ᱡᱚᱞᱚᱱ ᱫᱚᱢ ᱵᱩᱡᱽ ᱮᱫᱟ᱾ ᱫᱟᱫᱟ, ᱫᱟᱫᱟ, ᱤᱧ ᱫᱚ ᱟᱹᱰᱤ ᱢᱟᱨᱟᱝ ᱤᱧ ᱵᱷᱩᱞ ᱟᱠᱟᱫᱟ, ᱫᱟᱫᱟ, ᱟᱹᱰᱤ ᱢᱟᱨᱟᱝ ᱤᱧ ᱵᱷᱩᱞ ᱟᱠᱟᱫᱟ᱾ ᱤᱧ ᱠᱟᱛᱷᱟᱧ ᱮᱢᱟᱢ ᱠᱟᱱᱟ, ᱡᱤᱵᱚᱱ ᱨᱮ ᱟᱫᱚ ᱱᱚᱝᱠᱟ ᱛᱤᱥ ᱦᱚᱸ ᱵᱷᱩᱞ ᱵᱟᱝ ᱦᱩᱭᱩᱜᱼᱟ, ᱫᱟᱫᱟ᱾ ᱠᱷᱟᱹᱞᱤ ᱢᱤᱫ ᱫᱷᱟᱣ, ᱠᱷᱟᱹᱞᱤ ᱢᱤᱫ ᱫᱷᱟᱣ, ᱥᱩᱫᱷᱨᱟᱹ ᱨᱮᱭᱟᱜ ᱥᱩᱡᱳᱜᱽ ᱮᱢᱟᱹᱧ ᱢᱮ ᱫᱟᱫᱟ, ᱥᱩᱫᱷᱨᱟᱹ ᱨᱮᱭᱟᱜ ᱥᱩᱡᱳᱜᱽ ᱮᱢᱟᱹᱧ ᱢᱮ᱾ ᱮᱭᱟ, ᱟᱫᱚ ᱤᱧ ᱫᱚ ᱵᱟᱹᱧ ᱫᱟᱲᱮᱭᱟᱜᱼᱟ᱾ ᱤᱠᱟᱹ ᱠᱟᱹᱧ ᱢᱮ ᱵᱚᱠᱚᱧ, ᱤᱠᱟᱹ ᱠᱟᱹᱧ ᱢᱮ᱾ ᱫᱟᱫᱟ᱾ ᱦᱮᱸ, ᱛᱮᱦᱮᱧ ᱪᱮᱫ ᱠᱷᱟᱹᱛᱤᱨ ᱛᱮᱦᱮᱧ ᱵᱟᱵᱟ ᱟᱹᱞᱤᱧ ᱴᱷᱮᱱ ᱩᱪᱟᱹᱲ ᱟᱠᱟᱱᱟᱭ? ᱩᱱᱤ ᱟᱯᱚᱛᱛᱤ ᱢᱮᱱᱟᱭ᱾ ᱟᱨ ᱩᱱᱟᱹᱜ ᱟᱱᱟᱴ ᱛᱟᱞᱟ ᱥᱚᱝᱥᱟᱨ ᱪᱟᱞᱟᱣ ᱠᱟᱛᱮ ᱨᱮᱦᱚᱸ ᱟᱹᱞᱤᱧ ᱜᱮ ᱠᱩᱢᱵᱽᱲᱩ ᱯᱮ ᱥᱟᱡᱟᱣ ᱠᱮᱫ ᱞᱤᱧᱟᱹ᱾ ᱚᱱᱟᱛᱮ ᱟᱢ ᱦᱤᱞᱤᱭᱟᱜ ᱫᱩᱠ ᱢᱮᱱᱟᱜ ᱟᱠᱟᱫ᱾ ᱩᱱᱟᱹᱜ ᱟᱱᱟᱴ ᱛᱟᱞᱟ ᱥᱚᱝᱥᱟᱨ ᱪᱟᱞᱟᱣ ᱠᱟᱛᱮ ᱨᱮᱦᱚᱸ ᱟᱹᱞᱤᱧ ᱜᱮ ᱠᱩᱢᱵᱽᱲᱩ ᱯᱮ ᱥᱟᱡᱟᱣ ᱠᱮᱫ ᱞᱤᱧᱟᱹ᱾ ᱵᱟᱵᱟ ᱦᱟᱥᱟ ᱡᱟᱭᱜᱟ ᱪᱟᱥ ᱠᱟᱛᱮ ᱨᱮᱦᱚᱸ ᱦᱚᱯᱚᱱᱟᱜ ᱯᱟᱲᱦᱟᱣ ᱠᱷᱚᱨᱪᱟ ᱵᱟᱢ ᱮᱢ ᱟᱠᱟᱫᱼᱟ᱾ ᱩᱱᱟᱹᱜ ᱟᱹᱞᱤᱧ ᱠᱷᱟᱴᱟᱣ ᱠᱷᱟᱴᱟᱣ ᱛᱮ ᱯᱟᱲᱦᱟᱣ ᱦᱚᱪᱚ ᱠᱮᱫᱮᱭᱟᱞᱤᱧ ᱟᱹᱞᱤᱧᱟᱜ ᱠᱷᱚᱨᱪᱟ ᱛᱮ᱾ ᱩᱱᱤ ᱦᱚᱸ ᱪᱮᱫ ᱮ ᱢᱮᱱᱟ? ᱚᱱᱟᱛᱮ ᱵᱚᱠᱚᱧ, ᱮᱭᱟ, ᱟᱢᱟᱜ ᱠᱟᱛᱷᱟ ᱵᱟᱹᱧ ᱫᱚᱦᱚ ᱫᱟᱲᱮᱭᱟᱜᱼᱟ᱾ ᱫᱟᱫᱟ᱾ ᱦᱮᱸ ᱵᱚᱠᱚᱧ, ᱛᱮᱦᱮᱧ ᱧᱮᱞ ᱢᱮ, ᱛᱮᱦᱮᱧ ᱛᱤᱱᱟᱹᱜ ᱟᱥ ᱛᱟᱦᱮᱸ ᱠᱟᱱ ᱛᱤᱧᱟ, ᱟᱵᱮᱱ ᱪᱮᱛᱟᱱ ᱫᱟᱭᱟ ᱫᱩᱞᱟᱹᱲ ᱛᱟᱦᱮᱸ ᱠᱟᱱ ᱛᱮᱜᱮ ᱛᱚ, ᱟᱵᱮᱱ ᱪᱮᱛᱟᱱ ᱫᱟᱭᱟ ᱫᱩᱞᱟᱹᱲ ᱛᱟᱦᱮᱸ ᱠᱟᱱ ᱛᱮᱜᱮ ᱛᱚ ᱛᱮᱦᱮᱧ ᱤᱧ ᱯᱟᱲᱦᱟᱣ ᱵᱟᱹᱜᱤ ᱠᱟᱛᱮ ᱟᱵᱮᱱ ᱫᱚᱧ ᱯᱟᱲᱦᱟᱣ ᱦᱚᱪᱚᱭᱮᱫ ᱵᱮᱱ ᱛᱟᱦᱮᱸ ᱠᱟᱱᱟ᱾ ᱫᱟᱫᱟ᱾ ᱟᱵᱮᱱ ᱪᱮᱛᱟᱱ ᱫᱟᱭᱟ ᱫᱩᱞᱟᱹᱲ ᱛᱟᱦᱮᱸ ᱠᱟᱱ ᱛᱮᱜᱮ ᱛᱚ ᱛᱮᱦᱮᱧ ᱦᱚᱯᱚᱱ ᱞᱮᱠᱟ ᱢᱚᱱᱮ ᱠᱟᱛᱮ ᱟᱵᱮᱱ ᱞᱟᱹᱜᱤᱫ ᱯᱟᱲᱦᱟᱣ, ᱟᱵᱮᱱ ᱯᱟᱲᱦᱟᱣ ᱦᱚᱪᱚ ᱞᱟᱹᱜᱤᱫ ᱱᱩᱱᱟᱹᱜ ᱫᱚ ᱤᱧ ᱫᱚᱧ ᱨᱤᱠᱤᱲ ᱞᱮᱫ ᱛᱟᱦᱮᱸ ᱠᱟᱱᱟ᱾ ᱵᱚᱠᱚᱧ, ᱫᱟᱫᱟ᱾ ᱟᱢᱟᱜ ᱠᱟᱛᱷᱟ ᱵᱟᱹᱧ ᱫᱚᱦᱚ ᱫᱟᱲᱮᱭᱟᱜ ᱠᱟᱱᱟ ᱭᱟ᱾ ᱫᱟᱫᱟ᱾ ᱟᱢᱟᱜ ᱠᱟᱛᱷᱟ ᱵᱟᱹᱧ ᱫᱚᱦᱚ ᱫᱟᱲᱮᱭᱟᱜ ᱠᱟᱱᱟ᱾ ᱫᱟᱫᱟ᱾ ᱚᱱᱟ ᱵᱮᱜᱚᱨ ᱧᱮᱞ ᱢᱮᱭᱟ ᱵᱚᱠᱚᱧ᱾ ᱫᱟᱫᱟ᱾ ᱚᱱᱟ ᱱᱟᱦᱮᱞ ᱠᱟᱰᱟ ᱫᱟᱜ ᱫᱚᱭᱟ ᱚᱠᱚᱭ ᱥᱟᱨᱟᱫᱤᱱ ᱫᱚ ᱮᱢᱟ ᱢᱮᱭᱟ? ᱫᱟᱫᱟ᱾ ᱵᱚᱠᱚᱧ᱾ ᱦᱮ, ᱚᱠᱚᱭ ᱥᱟᱨᱟᱫᱤᱱ ᱫᱟᱫᱟ, ᱫᱚ ᱮᱢᱟ ᱢᱮᱭᱟ? ᱠᱟᱛᱷᱟ ᱟᱸᱡᱚᱢ ᱛᱚ ᱫᱟᱫᱟ᱾ ᱵᱟᱝ ᱭᱟ ᱵᱚᱠᱚᱧ᱾ ᱠᱟᱛᱷᱟ, ᱫᱟᱫᱟ, ᱠᱟᱛᱷᱟ ᱟᱸᱡᱚᱢ᱾ ᱵᱟᱹᱧ ᱫᱚᱦᱚ ᱫᱟᱲᱮᱭᱟᱜᱼᱟ᱾ ᱠᱟᱛᱷᱟ ᱟᱸᱡᱚᱢ ᱠᱟᱛᱤᱧ ᱢᱮ ᱫᱟᱫᱟ, ᱠᱟᱛᱷᱟ ᱟᱸᱡᱚᱢ ᱠᱟᱛᱤᱧ ᱢᱮ᱾ ᱤᱧ ᱵᱷᱩᱞ ᱠᱟᱫᱟ, ᱤᱧ ᱥᱤᱠᱟᱹᱨ ᱫᱚ ᱤᱧ ᱵᱷᱩᱞ ᱠᱟᱫᱟ᱾ ᱵᱟᱝ ᱭᱟ ᱵᱚᱠᱚᱧ᱾ ᱮᱠᱟᱞ ᱵᱟᱹᱧ ᱫᱚᱦᱚ ᱫᱟᱲᱮᱭᱟᱜᱼᱟ᱾ ᱫᱟᱫᱟ᱾ ᱵᱟᱹᱧ ᱫᱚᱦᱚ ᱫᱟᱲᱮᱭᱟᱜᱼᱟ᱾ ᱵᱟᱝᱟ, ᱵᱟᱹᱧ ᱫᱟᱲᱮᱭᱟᱜᱼᱟ᱾ ᱫᱟᱫᱟ, ᱫᱟᱫᱟ᱾ ᱛᱮᱦᱮᱧ ᱤᱧᱟᱹᱜ ᱠᱟᱛᱷᱟ ᱫᱟᱫᱟ ᱵᱟᱭ ᱟᱸᱡᱚᱢ ᱞᱮᱫᱟ, ᱤᱧ ᱪᱮᱛᱟᱱ ᱨᱟᱹᱜᱤ ᱟᱹᱲᱤᱥ ᱠᱟᱛᱮ ᱪᱟᱞᱟᱣ ᱮᱱᱟ ᱫᱟᱫᱟ, ᱨᱟᱹᱜᱤ ᱟᱹᱲᱤᱥ ᱠᱟᱛᱮ ᱪᱟᱞᱟᱣ ᱮᱱᱟ᱾ ᱪᱮᱫᱟᱜ ᱟᱸᱡᱚᱢᱟ? ᱪᱮᱫᱟᱜ ᱟᱸᱡᱚᱢᱟ? ᱤᱧᱟᱹᱜ ᱠᱟᱛᱷᱟ ᱨᱮᱱᱟᱜ ᱪᱮᱫ ᱫᱟᱢ ᱢᱮᱱᱟᱜᱼᱟ ᱥᱮ ᱤᱧᱟᱹᱜ ᱠᱟᱛᱷᱟᱭ ᱟᱸᱡᱚᱢ ᱛᱤᱧᱟ? ᱤᱧ ᱢᱟᱛᱚ ᱢᱤᱫᱴᱟᱝ ᱜᱤᱡᱤ, ᱤᱧ ᱢᱟᱛᱚ ᱢᱤᱫᱴᱟᱝ ᱠᱟᱭᱟ, ᱤᱧ ᱢᱟᱛᱚ ᱢᱤᱫᱴᱟᱝ ᱥᱤᱸᱰᱟᱹᱣ ᱵᱟᱭᱟᱨ, ᱤᱧ ᱢᱟᱛᱚ ᱢᱤᱫᱴᱟᱝ ᱥᱤᱸᱰᱟᱹᱣ ᱵᱟᱭᱟᱨ᱾ ᱵᱟᱰᱟᱭᱟᱢ ᱠᱚ ᱵᱟᱰᱟᱭᱟᱢ, ᱱᱩᱠᱤᱱ ᱦᱤᱞᱤ ᱫᱟᱫᱟ ᱟᱹᱞᱤᱧ ᱚᱞ ᱯᱟᱲᱦᱟᱣ ᱥᱮᱬᱟ ᱦᱚᱪᱚ ᱞᱟᱹᱜᱤᱫ ᱯᱚᱠᱮᱴ ᱯᱮᱨᱮᱡ ᱴᱟᱠᱟ ᱟᱛᱮ ᱦᱳᱥᱴᱮᱞ ᱛᱮᱠᱤᱱ ᱵᱷᱮᱡᱟᱭᱮᱫ ᱞᱤᱧ ᱛᱟᱦᱮᱸ ᱠᱟᱱᱟ᱾ ᱱᱩᱠᱤᱱ ᱦᱤᱞᱤ ᱫᱟᱫᱟ ᱜᱮ ᱛᱮᱦᱮᱧ ᱦᱚᱲ ᱥᱟᱶ ᱠᱟᱹᱢᱤ ᱨᱳᱡᱽᱜᱟᱨ ᱠᱤᱱ ᱦᱮᱯᱨᱟᱣ ᱞᱮᱫ ᱛᱮ ᱛᱮᱦᱮᱧ 3 ᱵᱤᱜᱷᱟᱹ ᱜᱚᱰᱟ ᱨᱮ ᱨᱚᱦᱚᱭ ᱵᱟᱜᱟᱱ ᱛᱟᱹᱠᱤᱱ, ᱰᱷᱩᱞᱟᱹ ᱯᱮᱨᱮᱡ ᱦᱩᱲᱩ ᱛᱟᱹᱠᱤᱱ, ᱜᱚᱲᱟ ᱯᱮᱨᱮᱡ ᱜᱟᱹᱭ ᱛᱟᱹᱠᱤᱱ, ᱜᱩᱫᱽᱲᱤ ᱯᱮᱨᱮᱡ ᱥᱤᱢ ᱢᱮᱨᱚᱢ ᱥᱩᱠᱨᱤ ᱠᱤᱱ ᱟᱹᱥᱩᱞ ᱠᱟᱛᱮ ᱛᱮᱦᱮᱧ ᱨᱩᱠᱩᱲ 3 ᱞᱟᱠᱷ ᱴᱟᱠᱟ ᱨᱮ ᱢᱟᱹᱞᱤᱠ ᱠᱤᱱ ᱛᱤᱸᱜᱩ ᱟᱠᱟᱱᱟ ᱜᱚ, ᱢᱟᱹᱞᱤᱠ ᱠᱤᱱ ᱛᱤᱸᱜᱩ ᱟᱠᱟᱱᱟ᱾ ᱟᱨ ᱟᱵᱚ ᱦᱚᱯᱚᱱ ᱴᱟᱠᱟᱱ, ᱟᱵᱚ ᱦᱚᱯᱚᱱ ᱴᱟᱠᱟᱱ ᱟᱨ ᱯᱟᱲᱦᱟᱜ ᱜᱟᱛᱮ ᱠᱚ ᱥᱟᱶ ᱮ ᱦᱮᱯᱨᱟᱣ ᱞᱮᱫ ᱛᱮ ᱛᱮᱦᱮᱧ ᱪᱟᱹᱠᱨᱤ ᱠᱟᱱᱛᱮ ᱩᱱᱤ ᱦᱚᱸ ᱛᱮᱦᱮᱧ ᱪᱮᱭᱟᱨ ᱪᱮᱛᱟᱱ ᱯᱟᱝᱠᱷᱟ ᱞᱟᱛᱟᱨ ᱴᱟᱠᱟᱭ ᱨᱳᱡᱽᱜᱟᱨ ᱮᱫᱟ, ᱫᱩᱲᱩᱵ ᱫᱩᱲᱩᱵ ᱴᱟᱠᱟᱭ ᱨᱳᱡᱽᱜᱟᱨ ᱮᱫᱟ᱾ ᱟᱨ ᱤᱧ ᱦᱟᱸᱜ ᱢᱩᱠ ᱠᱷᱟᱱ, ᱤᱧ ᱦᱟᱸᱜ ᱢᱩᱠ ᱠᱷᱟᱱ ᱩᱱᱠᱤᱱ ᱦᱤᱞᱤ ᱫᱟᱫᱟ ᱮᱢ ᱴᱟᱠᱟ ᱛᱮᱜᱮ ᱩᱛᱟᱹᱨ ᱮᱱᱛᱮ ᱦᱟᱴ ᱯᱟᱛᱟ ᱫᱟᱬᱟᱱ, ᱫᱚᱝ ᱞᱟᱜᱽᱲᱮ ᱵᱟᱦᱟ ᱥᱚᱦᱨᱟᱭ ᱮᱱᱮᱡ, ᱯᱟᱹᱣᱨᱟᱹ ᱦᱟᱺᱰᱤ ᱧᱩ ᱨᱮ ᱦᱮᱯᱨᱟᱣ ᱞᱮᱫ ᱛᱮ ᱛᱮᱦᱮᱧ ᱟᱢ ᱥᱟᱶ ᱠᱚᱸᱰᱮᱞ ᱧᱟᱯᱟᱢ ᱠᱟᱛᱮ ᱟᱱᱟᱴ ᱨᱮᱱᱟᱜ ᱡᱟᱞᱟ ᱯᱩᱨᱤ ᱨᱮᱧ ᱩᱠᱩᱞ ᱵᱚᱞᱚᱜ ᱠᱟᱱᱟ ᱜᱚ, ᱩᱠᱩᱞ ᱵᱚᱞᱚᱜ ᱠᱟᱱᱟ᱾ ᱤᱧ ᱫᱚ ᱛᱮᱦᱮᱧ ᱯᱟᱹᱦᱩᱲ, ᱤᱧ ᱫᱚ ᱛᱮᱦᱮᱧ ᱯᱩᱴᱩᱨ, ᱮᱠᱟᱞᱤᱧ ᱵᱷᱟᱸᱜᱮᱲ ᱩᱛᱟᱹᱨ ᱟᱠᱟᱱᱟ ᱜᱚ, ᱥᱟᱱᱟᱢ ᱞᱮᱠᱟᱱ ᱦᱮᱯᱨᱟᱣ ᱨᱮ᱾